ᱦᱮᱸ ᱵᱚᱭᱦᱟ, ᱞᱟᱹᱭ ᱢᱮ᱾ ᱦᱳᱭ ᱫᱟᱫᱟ, ᱢᱟ ᱡᱚᱦᱟᱨ ᱜᱮ᱾ ᱦᱮᱸ, ᱢᱟ ᱡᱚᱦᱟᱨ ᱜᱮ᱾ ᱢᱟᱥᱮ, ᱢᱟᱥᱮ, ᱚᱠᱟ ᱥᱮᱫ ᱨᱮ ᱢᱮᱱᱟᱢᱟ? ᱤᱧ ᱫᱚ ᱵᱟᱡᱟᱨ ᱥᱮᱫ ᱨᱮᱜᱮ ᱢᱮᱱᱟᱜ-ᱤᱧ᱾ ᱟᱫᱚ ᱡᱟᱭᱦᱳᱠ, ᱵᱤᱨᱩᱫᱷ ᱫᱚ ᱵᱟᱹᱧ ᱵᱤᱨᱩᱫᱷ ᱫᱟ ᱵᱚᱭᱦᱟ, ᱟᱢ ᱦᱚᱸ ᱱᱚᱜᱼᱚᱭ ᱥᱟᱨᱱᱟ ᱫᱷᱚᱨᱚᱢᱮᱢ ᱯᱟᱞᱟᱣᱮᱫ ᱛᱟᱵᱚᱱᱟ, ᱵᱷᱟᱹᱜᱤ ᱠᱟᱛᱷᱟ᱾ ᱚᱠᱚᱭ ᱦᱚᱸ ᱦᱳᱭ, ᱢᱟᱱᱮ ᱥᱟᱨᱱᱟ ᱫᱷᱚᱨᱚᱢᱤᱧ ᱯᱟᱞᱟᱣᱮᱫ ᱠᱷᱟᱱ ᱫᱚ ᱱᱟᱜ ᱥᱟᱞᱠᱷᱟᱱ ᱥᱟᱨᱱᱟ ᱫᱚ ᱱᱟᱜ ᱵᱟᱹᱧ ᱯᱟᱞᱟᱣ ᱫᱟ, ᱦᱮᱸ ᱥᱮ? ᱛᱚ, ᱦᱮᱸ, ᱚᱱᱟᱜᱮ ᱛᱚ ᱦᱟᱹᱴᱤᱧ ᱢᱮᱱᱟᱜᱼᱟ, ᱡᱟᱠ ᱜᱮ᱾ ᱦᱮᱸ, ᱢᱟᱱᱮ ᱡᱟᱦᱟᱸ ᱵᱚᱸᱜᱟ ᱥᱟᱨᱱᱟ ᱫᱚ ᱱᱟᱜ ᱵᱟᱝ ᱠᱟᱱᱟ, ᱟᱞᱮ ᱫᱚ ᱱᱟᱜ ᱢᱟᱱᱮ ᱚᱱᱟ ᱤᱭᱟᱹ ᱧᱮᱞ ᱟᱠᱟᱫ ᱥᱮ ᱦᱟᱸᱰᱮ ᱰᱟᱦᱟᱨᱰᱤ ᱦᱤᱛᱟᱹᱞ ᱫᱚ ᱢᱟᱱᱮ ᱥᱤᱨᱤᱡᱽ ᱚᱠᱟ ᱞᱮᱠᱟ ᱦᱩᱭ ᱞᱮᱱ ᱛᱟᱦᱮᱱᱟ? ᱡᱟᱦᱟᱸ ᱞᱮᱠᱟ ᱱᱟᱜ ᱟᱨ ᱯᱮ ᱦᱟᱹᱴᱤᱧ ᱦᱤᱛᱟᱹᱞ ᱛᱮ ᱢᱮᱱᱟᱜᱼᱟ᱾ ᱢᱤᱫ ᱦᱟᱹᱴᱤᱧ ᱨᱮᱫᱚᱭ ᱢᱮᱱᱮᱜᱼᱟ, ᱢᱟᱱᱮ ᱥᱤᱨᱤᱡᱽ ᱠᱷᱚᱱᱟᱜ ᱦᱟᱨᱟᱜ ᱦᱟᱹᱵᱤᱡ᱾ ᱢᱤᱫ ᱦᱟᱹᱴᱤᱧ ᱦᱤᱛᱟᱹᱞ ᱫᱚᱭ ᱢᱮᱱᱮᱜᱼᱟ, ᱚᱱᱟ ᱟᱢᱟᱜ ᱡᱤᱭᱚᱱ ᱠᱷᱟᱸᱰᱟᱣ ᱞᱟᱹᱜᱤᱫ᱾ ᱟᱨ ᱢᱤᱫ ᱦᱟᱹᱴᱤᱧ ᱫᱚᱭ ᱢᱮᱱᱮᱜᱼᱟ, ᱦᱟᱱᱟ ᱜᱚᱡ ᱜᱩᱨ ᱯᱟᱥᱴᱟ᱾ ᱟᱪᱪᱷᱟ, ᱯᱮᱭᱟ ᱦᱟᱹᱴᱤᱧ ᱵᱟᱝ? ᱦᱳᱭ, ᱮᱱᱠᱷᱟᱱ ᱯᱤᱞᱪᱩ ᱛᱟᱹᱠᱤᱱ ᱜᱚᱡ ᱜᱩᱨ ᱮᱱᱟ ᱠᱤᱱ, ᱚᱠᱟ ᱞᱮᱠᱟ ᱩᱱᱠᱤᱱ ᱠᱚ ᱵᱟᱭ ᱠᱮᱫ ᱠᱤᱱᱟ? ᱚᱱᱟ ᱫᱚ ᱚᱱᱛᱮ ᱢᱮᱱᱟᱜᱼᱟ᱾ ᱜᱤᱫᱽᱨᱟᱹ ᱡᱚᱠᱷᱚᱱ ᱯᱤᱞᱪᱩ ᱛᱤᱠᱤᱱ ᱨᱮᱱ ᱦᱚᱯᱚᱱ ᱠᱚᱠᱚ ᱦᱩᱭᱮᱱᱟ, ᱪᱮᱫ ᱞᱮᱠᱟ ᱠᱟᱛᱮ ᱯᱤᱞᱪᱩ ᱛᱤᱠᱤᱱ ᱠᱤᱱ ᱡᱟᱱᱟᱢᱮᱱᱟ, ᱦᱮᱸ ᱥᱮ? ᱱᱚᱰᱮ ᱱᱟᱦᱟᱜ ᱫᱷᱚᱨᱢᱚ ᱚᱣᱟᱝ ᱟᱨ ᱫᱷᱟᱹᱨᱛᱤ ᱥᱤᱨᱤᱡ ᱠᱮᱫ ᱨᱮᱭᱟᱜ᱾ ᱱᱚᱰᱮ ᱫᱚ ᱚᱱᱮ ᱢᱮᱱᱮᱜᱼᱟᱭ ᱡᱟᱦᱟᱸ ᱫᱷᱚᱨᱢᱚ ᱢᱮᱱᱮᱜᱼᱟᱭ, ᱫᱷᱚᱨᱢᱚ ᱴᱷᱮᱱᱮ ᱢᱮᱱᱮᱜᱼᱟ, ᱞᱟᱥᱟᱬᱦᱮᱫ ᱜᱮ ᱫᱷᱚᱨᱢᱚ, ᱞᱟᱥᱟᱬᱦᱮᱫ ᱜᱮ ᱟᱢᱟᱜ ᱢᱟᱭᱟ ᱢᱟᱦᱟᱲᱟ ᱫᱷᱚᱨᱢᱚ ᱞᱟᱥᱟᱬᱦᱮᱫ ᱜᱮ᱾ ᱟᱫᱚ ᱚᱱᱮ ᱱᱟᱜ ᱥᱮᱨᱢᱟ ᱨᱮᱢᱟ ᱤᱯᱤᱞ ᱮᱸᱜᱮᱞ ᱵᱚᱸᱜᱟ ᱠᱚ ᱟᱹᱪᱩᱨᱚᱜ, ᱫᱷᱟᱹᱨᱛᱤ ᱨᱮᱢᱟ ᱢᱟᱹᱱᱢᱤ ᱠᱚ ᱟᱨ ᱡᱤᱣᱤ ᱠᱚ ᱦᱩᱞᱟᱹᱝᱚᱜ᱾ ᱦᱮᱸ, ᱫᱷᱟᱹᱨᱛᱤ ᱨᱮᱢᱟ ᱢᱟᱹᱱᱢᱤ ᱠᱚ ᱡᱤᱣᱤ ᱠᱚ ᱦᱩᱞᱟᱹᱝᱚᱜ, ᱟᱢᱟᱜ ᱢᱟᱭᱟ ᱢᱟᱦᱟᱲᱟ ᱵᱮᱲᱟ ᱡᱤᱣᱤ ᱠᱚ ᱟᱸᱜᱚᱪ ᱢᱟ, ᱚᱱᱟ ᱢᱮᱱᱛᱮ ᱱᱚᱣᱟ ᱚᱣᱟᱝ ᱱᱚᱝᱠᱟᱢ ᱥᱤᱨᱤᱡ ᱠᱮᱫ᱾ ᱢᱮᱱᱟᱢ ᱟᱠᱟᱱ ᱢᱮᱱᱟᱢ ᱟᱢ ᱫᱚ ᱥᱟᱱᱟᱢ ᱯᱟᱲᱟ ᱜᱮ, ᱞᱟᱲᱟᱣ ᱟᱠᱟᱱ ᱢᱮᱱᱟᱜ ᱟᱢᱟᱜ ᱦᱟᱦᱟᱲᱟ ᱫᱟᱲᱮ, ᱟᱢᱟᱜ ᱚᱱᱟ ᱫᱟᱲᱮ ᱛᱮᱜᱮ ᱥᱟᱱᱟᱢ ᱞᱮᱠᱟᱱᱟᱜ ᱟᱹᱨᱩ ᱟᱹᱨᱩ ᱟᱹᱪᱩᱨ ᱵᱤᱦᱩᱨ ᱞᱟᱲᱟᱣ ᱪᱟᱞᱟᱜ ᱠᱟᱱ᱾ ᱵᱩᱜᱤ ᱢᱮᱱᱛᱮ ᱪᱚᱝ ᱵᱟᱝ ᱫᱚ ᱵᱟᱹᱲᱤᱡ ᱢᱮᱱᱛᱮ ᱪᱚᱝ, ᱥᱤᱨᱤᱡ ᱛᱟᱢᱮᱢ ᱨᱟᱹᱯᱩᱫ ᱟᱨᱦᱚᱸ ᱨᱟᱹᱯᱩᱫ ᱮᱢ ᱥᱤᱨᱤᱡ, ᱚᱠᱟ ᱞᱮᱠᱟᱱ ᱚᱣᱟᱝ ᱠᱚᱪᱚᱢ ᱥᱤᱨᱤᱡ ᱢᱟᱲᱟᱝ ᱞᱮᱫ, ᱵᱟᱢ ᱠᱩᱥᱤᱭᱟᱫ ᱚᱱᱟ ᱠᱚᱫᱚᱢ ᱨᱟᱹᱯᱩᱫ ᱨᱩᱣᱟᱹᱲ ᱠᱮᱫ, ᱦᱮᱸ ᱥᱮ? ᱟᱫᱚ ᱚᱱᱟ ᱜᱮ ᱱᱟᱜ ᱚᱱᱛᱮ ᱪᱟᱞᱟᱣ ᱤᱫᱤ, ᱪᱟᱞᱟᱣ ᱤᱫᱤ, ᱪᱟᱞᱟᱣ ᱤᱫᱤ ᱠᱚ ᱵᱩᱡᱷᱟᱹᱣ ᱠᱮᱭᱟ ᱵᱚᱱ᱾ ᱟᱫᱚ ᱚᱱᱛᱮᱱᱟᱜ ᱯᱟᱲᱦᱟᱣ ᱤᱫᱤ ᱞᱮᱠᱷᱟᱱ ᱜᱮ, ᱢᱟᱱᱮ, ᱛᱚᱢ ᱠᱟᱛᱮ ᱫᱚ ᱟᱫᱚ ᱵᱟᱢ ᱛᱟᱦᱮᱸ ᱫᱟᱲᱮᱭᱟᱜᱼᱟ, ᱛᱚᱢ ᱠᱷᱚᱱᱮᱢ ᱚᱝ ᱜᱚᱫ ᱮᱱ, ᱟᱫᱚᱢ ᱞᱟᱲᱟᱣᱮᱱ᱾ ᱢᱟᱨᱟᱝ ᱵᱩᱨᱩ ᱠᱟᱛᱮ ᱢᱤᱫ ᱫᱚ ᱮᱛᱚᱢ ᱛᱮᱢ ᱚᱝ ᱮᱱ, ᱡᱮᱜᱤ ᱨᱟᱸᱜᱤ ᱠᱟᱛᱮ ᱢᱤᱫ ᱫᱚ ᱠᱚᱸᱭᱮ ᱛᱮᱢ ᱚᱝ ᱮᱱ᱾ ᱥᱮᱨᱢᱟ ᱛᱟᱞᱟ ᱨᱮ ᱚᱝ ᱢᱚᱛᱟᱢ ᱛᱟᱨᱠᱚ ᱧᱟᱯᱟᱢᱮᱱ, ᱦᱩᱰᱩᱨ ᱟᱛᱮ ᱵᱤᱞᱤ ᱵᱟᱹᱨᱰᱩ ᱜᱩᱨᱞᱟᱹᱣ ᱟᱹᱪᱩᱨᱮᱱ, ᱟᱹᱪᱩᱨ ᱟᱹᱪᱩᱨ ᱠᱚ ᱚᱢᱚᱱᱮᱱ ᱵᱤᱞᱤ ᱵᱟᱹᱨᱰᱩ ᱠᱷᱚᱱ ᱥᱤᱧ ᱵᱚᱸᱜᱟ ᱟᱨ ᱤᱯᱤᱞ ᱮᱸᱜᱮᱞ ᱪᱟᱸᱫᱚ ᱫᱷᱟᱹᱨᱛᱤ ᱠᱚ, ᱦᱮᱸ ᱥᱮ? ᱟᱫᱚ ᱱᱚᱜᱼᱚ ᱱᱚᱣᱟ ᱠᱟᱛᱷᱟ ᱜᱮ ᱱᱟᱦᱟᱜ ᱚᱱᱠᱟ ᱚᱱᱠᱟᱛᱮ ᱟᱫᱚ ᱚᱱᱛᱮ ᱠᱟᱹᱴᱤᱡ ᱚᱸᱰᱮ ᱠᱟᱹᱴᱤᱡ ᱟᱲᱟᱜᱟᱜ ᱠᱟᱱᱟ᱾ ᱟᱫᱚ ᱤᱱᱟᱹ ᱛᱟᱭᱱᱚᱢ ᱢᱮᱱᱮᱜᱼᱟᱭ, ᱟᱢᱮᱢ ᱥᱟᱱᱟᱢ ᱞᱮᱠᱟ ᱜᱮ ᱚᱣᱟᱝ ᱥᱤᱨᱡᱚᱱ, ᱚᱱᱟ ᱛᱟᱞᱟᱨᱮ ᱫᱷᱟᱹᱨᱛᱤ ᱫᱚ ᱱᱟᱯᱟᱭ ᱜᱤᱧ ᱧᱮᱞ ᱠᱮᱫ, ᱫᱷᱟᱹᱨᱛᱤ ᱪᱮᱛᱟᱱ ᱡᱤᱣᱤ ᱥᱤᱨᱡᱚᱱ ᱚᱝ ᱟᱫᱚᱢ ᱚᱝ ᱠᱮᱫ, ᱦᱟᱸᱥ ᱦᱟᱸᱥᱞᱤ ᱡᱤᱣᱤ ᱫᱚᱠᱤᱱ ᱵᱟᱹᱨᱰᱩ ᱟᱬᱜᱚᱭᱮᱱ᱾ ᱤᱱᱟᱹ ᱛᱟᱭᱱᱚᱢ ᱚᱱᱛᱮ ᱱᱟᱜ ᱫᱟᱜ ᱡᱤᱣᱤ ᱠᱚᱠᱚ ᱡᱟᱱᱟᱢᱮᱱᱟ, ᱜᱷᱩᱴᱩ ᱡᱤᱣᱤ ᱠᱚᱠᱚ ᱢᱟᱱᱮ ᱡᱟᱱᱟᱢᱮᱱᱟ, ᱢᱟᱹᱱᱢᱤ ᱡᱤᱣᱤ ᱠᱚ ᱠᱤᱱ ᱡᱟᱱᱟᱢᱮᱱᱟ᱾ ᱟᱫᱚ ᱚᱱᱟ ᱞᱮᱠᱟᱛᱮ ᱱᱟᱜ ᱦᱤᱛᱟᱹᱞ ᱞᱮᱠᱟᱛᱮ ᱱᱟᱜ ᱯᱮᱯᱮ ᱛᱮᱠᱷᱟᱨ ᱦᱟᱸᱥ ᱦᱟᱸᱥᱞᱤ ᱠᱚᱫᱚ ᱠᱤᱱ ᱵᱤᱞᱤ ᱞᱮᱫ ᱛᱟᱦᱮᱱᱟ, ᱯᱮᱯᱮ ᱛᱮᱠᱷᱟᱨ᱾ ᱟᱪᱪᱷᱟ᱾ ᱟᱫᱚ ᱯᱮᱯᱮ ᱛᱮᱠᱷᱟᱨ ᱵᱤᱞᱤ ᱛᱟᱭᱱᱚᱢ ᱢᱩᱪᱟᱹᱫ ᱵᱮᱲᱟ ᱫᱚ ᱟᱢ ᱢᱟᱱᱟᱣ ᱞᱟᱹᱜᱤᱫ ᱛᱮᱜᱮ ᱢᱟᱹᱱᱢᱤ ᱡᱟᱱᱟᱢ ᱫᱚ, ᱦᱮᱸ, ᱱᱤᱨᱟᱹᱭ ᱛᱮ ᱛᱟᱦᱮᱱ ᱞᱟᱹᱜᱤᱫ ᱜᱮ ᱫᱷᱚᱨᱚᱢ ᱢᱟᱱᱟᱣ ᱫᱚ, ᱦᱮᱸ ᱥᱮ? ᱟᱫᱚ ᱚᱱᱠᱟ ᱞᱮᱠᱟᱛᱮ ᱱᱟᱜ ᱡᱟᱦᱮᱨ ᱪᱤᱠᱟ ᱠᱤᱱ ᱧᱟᱢ ᱠᱮᱜᱼᱟ, ᱦᱤᱦᱤᱲᱤ ᱠᱤᱱ ᱨᱟᱠᱟᱵ ᱮᱱᱟ, ᱦᱤᱦᱤᱲᱤ ᱪᱮᱫ ᱠᱤᱱ ᱧᱟᱢ ᱠᱮᱜᱼᱟ? ᱩᱜᱽᱞᱤ ᱟᱨ ᱠᱟᱹᱯᱤ ᱠᱤᱱ ᱧᱟᱢ ᱠᱮᱫᱟ᱾ ᱚᱱᱟ ᱫᱚᱦᱚ ᱧᱟᱢᱚᱜ ᱦᱚᱨ ᱨᱮ ᱚᱱᱟ ᱠᱤᱱ ᱛᱮᱨᱟᱝ ᱛᱮᱨᱟᱝ ᱛᱮ ᱯᱤᱯᱤᱲ ᱠᱤᱱ ᱟᱬᱜᱚᱭᱮᱱᱟ, ᱥᱟᱨᱟᱣᱱᱟ ᱵᱤᱨ ᱨᱮ ᱥᱟᱨᱡᱚᱢ ᱵᱩᱴᱟᱹ ᱨᱮ ᱥᱟᱨ ᱫᱚ ᱵᱤᱫ ᱛᱮ ᱧᱩᱨ ᱮᱱᱟ, ᱦᱮᱸ ᱥᱮ? ᱡᱟᱦᱟᱸ ᱱᱟᱜᱟᱢ ᱢᱤᱫᱴᱟᱝ ᱜᱩᱨᱩ ᱜᱚᱢᱠᱮ ᱡᱟᱦᱟᱸᱭ ᱚᱞᱮᱜᱼᱟ, ᱱᱤᱛᱚᱜ ᱡᱟᱦᱟᱸ ᱛᱤᱱᱟᱹᱜ ᱠᱚ ᱢᱮᱱᱮᱜᱼᱟ ᱡᱮ ᱵᱟᱝᱢᱟ ᱠᱩᱲᱤ ᱠᱚ ᱥᱟᱨ ᱠᱚ ᱧᱟᱢ ᱠᱮᱫᱟ, ᱱᱚᱣᱟ ᱫᱚ ᱠᱩᱲᱤ ᱠᱚ ᱠᱚᱲᱟ ᱠᱚᱠᱚ ᱥᱟᱸᱜᱮᱜ ᱠᱟᱱᱟ, ᱤᱱᱟᱹ ᱛᱟᱭᱱᱚᱢᱟᱜ ᱠᱟᱛᱷᱟ ᱠᱟᱱᱟ, ᱦᱮᱸ ᱥᱮ? ᱟᱪᱪᱷᱟ, ᱟᱪᱪᱷᱟ᱾ ᱦᱤᱛᱟᱹᱞ ᱫᱚ ᱟᱹᱥᱞᱤ ᱡᱤᱱᱤᱥ ᱱᱚᱰᱮ ᱫᱚ ᱚᱞᱮᱜᱼᱟ ᱜᱩᱨᱩ ᱜᱚᱢᱠᱮ ᱫᱚ, ᱩᱱᱤ ᱢᱤᱫᱴᱟᱝ ᱥᱟᱦᱤᱛᱛᱤᱠ ᱠᱟᱱᱟᱭ, ᱩᱱᱤ ᱢᱤᱫᱴᱟᱝ ᱥᱟᱶᱦᱮᱫᱤᱭᱟᱹ ᱠᱟᱱᱟᱭ, ᱩᱱᱤ ᱢᱤᱫᱴᱟᱝ ᱚᱞᱮᱜᱼᱟᱭ ᱡᱮ ᱯᱤᱞᱪᱩ ᱦᱟᱲᱟᱢ ᱟᱨ ᱯᱤᱞᱪᱩ ᱵᱩᱲᱦᱤ ᱛᱤᱠᱤᱱ ᱜᱮ ᱫᱚᱦᱚ ᱧᱟᱢᱚᱜ ᱦᱚᱨ ᱡᱚᱠᱷᱚᱱ ᱯᱤᱞᱪᱩ ᱵᱩᱲᱦᱤ ᱯᱮᱨᱮᱡ ᱦᱚᱲᱢᱚᱭᱮᱱᱟᱭ, ᱤᱱ ᱡᱚᱠᱷᱚᱱ ᱡᱤᱣᱤ ᱡᱟᱱᱣᱟᱨ ᱠᱚ ᱵᱟᱠᱚ ᱧᱮᱞ ᱥᱟᱦᱟᱣᱮᱫ ᱠᱤᱱ ᱛᱮ ᱫᱷᱚᱨᱢᱚ ᱠᱤᱱ ᱨᱟᱜ ᱟᱭ ᱠᱟᱱᱟ, ᱫᱤᱥᱟᱹ ᱟᱹᱞᱤᱧ ᱢᱮ ᱟᱵᱟ ᱫᱚᱦᱚ ᱧᱟᱢᱚᱜ ᱦᱚᱨ, ᱦᱮᱸ ᱥᱮ? ᱟᱫᱚᱭ ᱢᱮᱛᱟ ᱠᱤᱱ ᱠᱟᱱᱟ, ᱦᱤᱦᱤᱲᱤ ᱨᱟᱠᱟᱵ ᱵᱤᱱ, ᱚᱸᱰᱮ ᱩᱜᱽᱞᱤ ᱟᱨ ᱠᱟᱹᱯᱤ ᱢᱮᱱᱟᱜ, ᱟᱨ ᱚᱱᱟ ᱛᱮᱨᱟᱝ ᱵᱤᱱ, ᱡᱟᱦᱟᱸ ᱨᱮᱜᱮ ᱵᱤᱫ ᱛᱮ ᱧᱩᱨᱩᱜᱼᱟ, ᱤᱧ ᱚᱸᱰᱮ ᱦᱚᱦᱚᱣᱟᱹᱧ ᱵᱤᱱ᱾ ᱟᱨ ᱚᱸᱰᱮ ᱜᱮ ᱱᱟᱜ ᱠᱤᱱ ᱛᱮᱨᱟᱝ ᱛᱮᱨᱟᱝ ᱛᱮ ᱚᱱᱟ ᱩᱜᱽᱞᱤ ᱠᱤᱱ ᱧᱟᱢ ᱠᱮᱫᱟ, ᱠᱟᱹᱯᱤ ᱠᱤᱱ ᱧᱟᱢ ᱠᱮᱫᱟ, ᱠᱟᱹᱯᱤ ᱢᱟᱲᱟᱝ ᱠᱤᱱ ᱰᱟᱸᱰᱚᱢ ᱢᱟᱲᱟᱝ ᱟᱫᱟ ᱯᱤᱞᱪᱩ ᱦᱟᱲᱟᱢ, ᱟᱨ ᱩᱜᱽᱞᱤ ᱦᱚᱸᱭ ᱥᱟᱨ ᱟᱫᱟ ᱟᱨ ᱟᱭ ᱵᱮᱱᱟᱣ ᱠᱮᱫᱟ᱾ ᱟᱨ ᱚᱱᱟ ᱜᱮ ᱱᱟᱜ ᱛᱟᱭᱱᱚᱢ ᱛᱮᱨᱟᱝ ᱛᱮᱨᱟᱝ ᱛᱮ ᱯᱤᱯᱤᱲ ᱠᱤᱱ ᱟᱬᱜᱚᱭᱮᱱᱟ ᱟᱨ ᱥᱟᱨᱟᱣᱱᱟ ᱵᱤᱨ ᱨᱮ ᱥᱟᱨ ᱫᱚ ᱥᱟᱨᱡᱚᱢ ᱵᱩᱴᱟᱹ ᱨᱮ ᱵᱤᱫ ᱛᱮ ᱧᱩᱨ ᱮᱱᱟ᱾ ᱟᱫᱚ ᱚᱸᱰᱮ ᱱᱟᱜ ᱡᱟᱦᱟᱸ ᱚᱞ ᱢᱮᱱᱟᱜᱼᱟ ᱱᱟᱝ, ᱚᱱᱟ ᱫᱚ ᱚᱱᱟ ᱠᱟᱱᱟ᱾ ᱟᱫᱚ ᱚᱸᱰᱮ ᱜᱮ ᱱᱟᱜ ᱢᱤᱫ ᱫᱚ ᱟᱭᱳ ᱞᱮᱠᱟ, ᱢᱤᱫ ᱫᱚ ᱵᱟᱵᱟ ᱞᱮᱠᱟ, ᱢᱚᱬᱮ ᱠᱚ ᱛᱩᱨᱩᱭ ᱠᱚ ᱞᱮᱠᱟ, ᱢᱚᱬᱮ ᱠᱚ ᱛᱩᱨᱩᱭ ᱠᱚᱫᱚ ᱦᱚᱱ ᱜᱟᱲᱟ ᱠᱚ ᱞᱮᱠᱟ, ᱚᱱᱠᱟ ᱠᱚ ᱥᱟᱢᱟᱝ ᱮᱱᱟ᱾ ᱚᱱᱠᱟ ᱠᱤᱱ ᱡᱩᱡᱩᱞᱟᱹᱝ ᱜᱮ ᱢᱮᱫ ᱛᱮᱠᱤᱱ ᱧᱮᱞᱮᱫ ᱠᱚ, ᱡᱩᱡᱩᱞᱟᱹᱝ ᱜᱮ ᱟᱫᱚᱜ ᱟᱫᱚᱜ ᱛᱩᱞᱩᱡ ᱚᱱᱟ ᱠᱤᱱ ᱨᱚᱲ ᱠᱮᱜᱼᱟ᱾ ᱟᱨ ᱚᱱᱟ ᱚᱞ ᱜᱮ ᱢᱮᱱᱟᱜᱼᱟ, ᱦᱮᱸ ᱥᱮ? ᱟᱫᱚ ᱚᱱᱟᱜᱮ ᱠᱟᱛᱷᱟ ᱫᱚ ᱠᱟᱱᱟ ᱱᱚᱣᱟ ᱡᱮ ᱮᱱᱠᱷᱟᱱ ᱫᱚᱦᱚ ᱧᱟᱢᱚᱜ ᱦᱚᱲ ᱫᱚ ᱫᱷᱚᱨᱚᱢ ᱟᱨ ᱟᱢ ᱫᱚ ᱫᱷᱚᱨᱢᱚ᱾ ᱟᱫᱚ ᱠᱟᱛᱷᱟ ᱫᱚ ᱦᱤᱛᱟᱹᱞ ᱨᱮᱱᱟᱜ ᱡᱟᱦᱟᱸ ᱴᱚᱯᱤᱠ ᱠᱟᱱᱟ, ᱱᱚᱣᱟ ᱫᱚ ᱱᱟᱜ ᱱᱚᱣᱟᱭ ᱞᱟᱹᱭ ᱦᱚᱪᱚᱭᱮᱫᱟ, ᱦᱮᱸ ᱥᱮ? ᱟᱫᱚ ᱮᱱᱠᱷᱟᱱ ᱚᱱᱟ ᱫᱚ ᱫᱚᱦᱚ ᱧᱟᱢᱚᱜ ᱦᱚᱨ ᱠᱤᱱ ᱧᱟᱢ ᱠᱮᱫ ᱠᱷᱟᱱ ᱫᱚ, ᱡᱟᱦᱟᱸ ᱛᱤᱱᱟᱹᱜ ᱜᱮ ᱜᱤᱫᱽᱨᱟᱹ ᱠᱚ ᱦᱩᱭᱮᱱᱟᱝ ᱛᱮᱦᱮᱧ ᱚᱱᱟ ᱡᱟᱦᱮᱨ ᱛᱟᱞᱟ ᱨᱮᱜᱮ, ᱟᱨ ᱚᱱᱟ ᱫᱚ ᱱᱟᱜ ᱠᱤᱱ ᱡᱚᱦᱟᱨ ᱟᱫᱟ, ᱟᱨ ᱡᱚᱦᱟᱨ, ᱚᱱᱟ ᱡᱮ ᱠᱤᱱ ᱡᱚᱦᱟᱨ ᱟᱫᱟ, ᱮᱱᱠᱷᱟᱱ ᱚᱱᱟ ᱡᱟᱭᱜᱟ ᱫᱚ ᱡᱚᱦᱟᱨ ᱴᱷᱟᱶ ᱠᱟᱱᱟ, ᱢᱟᱱᱮ ᱡᱟᱦᱮᱨ ᱠᱟᱱᱟ ᱱᱟᱜ᱾ ᱟᱪᱪᱷᱟ, ᱟᱪᱪᱷᱟ, ᱡᱚᱦᱟᱨ ᱴᱷᱟᱶ ᱠᱷᱚᱱ ᱡᱟᱦᱮᱨ ᱵᱟᱝ? ᱦᱳᱭ, ᱪᱤᱠᱟ ᱡᱟᱦᱮᱨ ᱦᱮᱡ ᱮᱱᱟ, ᱢᱤᱫᱴᱟᱝ ᱟᱹᱲᱟᱹ ᱪᱤᱠᱟ ᱦᱮᱡ ᱮᱱᱟ, ᱥᱚᱵᱫᱚ ᱪᱤᱠᱟ ᱵᱮᱱᱟᱣ ᱮᱱᱟ, ᱦᱮᱸ ᱥᱮ? ᱱᱚᱣᱟ ᱨᱤᱥᱟᱨᱪ ᱨᱮ ᱦᱤᱡᱩᱜ ᱠᱟᱱᱟ ᱡᱮ ᱚᱱᱟ ᱠᱤᱱ ᱡᱚᱦᱟᱨ ᱟᱫᱟ, ᱚᱱᱟ ᱫᱚ ᱫᱚᱦᱚ ᱧᱟᱢᱚᱜ ᱦᱚᱨ ᱠᱟᱱᱟ, ᱚᱱᱟ ᱡᱚᱦᱟᱨ ᱜᱮ ᱢᱤᱫᱴᱟᱝ ᱡᱟᱦᱮᱨ ᱠᱟᱱᱟ, ᱦᱮᱸ ᱥᱮ? ᱟᱪᱪᱷᱟ, ᱟᱪᱪᱷᱟ᱾ ᱟᱨ ᱚᱱᱟ ᱫᱚ ᱟᱭᱳ ᱫᱟᱲᱮ ᱠᱟᱱᱟ, ᱢᱟᱱᱮ ᱚᱱᱟ ᱫᱚ ᱱᱟᱜ ᱟᱭᱳᱣᱟᱜ ᱢᱤᱫ ᱦᱟᱹᱴᱤᱧ ᱠᱟᱱᱟ᱾ ᱟᱫᱚ ᱱᱚᱰᱮᱱᱟᱜ ᱡᱟᱹᱦᱤᱨᱟᱺᱜᱤ ᱵᱚ ᱢᱮᱛᱟᱜ ᱠᱟᱱ, ᱡᱟᱦᱮᱨ ᱟᱭᱳ ᱵᱚ ᱢᱮᱛᱟᱭ ᱠᱟᱱ, ᱡᱟᱦᱮᱨ ᱟᱭᱳ, ᱡᱟᱹᱦᱤᱨᱟᱺᱜᱤ, ᱡᱟᱦᱮᱨ ᱮᱨᱟ, ᱦᱮᱸ ᱥᱮ? ᱟᱪᱪᱷᱟ᱾ ᱟᱭᱳ ᱯᱟᱥᱴᱟ ᱧᱩᱛᱩᱢ ᱫᱚ ᱯᱮ ᱦᱟᱹᱴᱤᱧ ᱛᱮ ᱢᱮᱱᱟᱜᱼᱟ᱾ ᱢᱤᱫ ᱫᱚ ᱡᱟᱦᱮᱨ ᱮᱨᱟ, ᱢᱤᱫ ᱫᱚ ᱡᱟᱦᱮᱨ ᱟᱭᱳ᱾ ᱟᱫᱚ ᱱᱚᱣᱟ ᱜᱮ ᱱᱟᱦᱟᱜ ᱱᱚᱰᱮ ᱦᱤᱛᱟᱹᱞ ᱨᱮᱱᱟᱜ ᱠᱟᱛᱷᱟ ᱛᱮᱫᱚ ᱯᱮ ᱧᱩᱛᱩᱢ, ᱟᱨ ᱵᱟᱵᱟ ᱯᱟᱥᱴᱟ ᱫᱚ ᱱᱟᱦᱟᱜ ᱞᱤᱴᱟᱹ, ᱢᱟᱨᱟᱝ ᱵᱩᱨᱩ, ᱵᱩᱨᱩ ᱵᱟᱨᱟᱝ, ᱥᱤᱧ ᱪᱟᱸᱫᱚ, ᱩᱱᱤ ᱜᱮ ᱱᱟᱦᱟᱜ, ᱦᱮᱸ ᱥᱮ? ᱟᱪᱪᱷᱟ, ᱱᱚᱣᱟ ᱠᱚ ᱠᱤ, ᱢᱟᱱᱮ ᱵᱩᱨᱩ ᱵᱟᱨᱟᱝ ᱴᱷᱤᱠ ᱜᱮᱭᱟ, ᱞᱤᱴᱟᱹ, ᱱᱚᱣᱟ ᱠᱚ ᱠᱤ ᱦᱤᱛᱟᱹᱞ ᱨᱮ ᱚᱱᱠᱟ ᱡᱟᱦᱟᱸ ᱴᱷᱮᱡ ᱢᱮᱱᱟᱜᱼᱟ ᱨᱮᱯᱷᱟᱨᱮᱱᱥ? ᱢᱟᱱᱮ ᱪᱮᱫ ᱞᱮᱠᱟᱱᱟᱜ ᱨᱚᱲ ᱱᱟᱦᱟᱜ? ᱱᱚᱣᱟ ᱫᱚᱧ ᱵᱩᱡᱽ ᱠᱮᱫ ᱛᱟᱢᱟ, ᱡᱟᱦᱮᱨ ᱮᱨᱟ ᱫᱚ ᱡᱟᱦᱮᱨᱟᱺᱜᱤ᱾ ᱡᱟᱦᱮᱨ ᱮᱨᱟ, ᱡᱟᱦᱮᱨ ᱟᱭᱳ, ᱡᱟᱦᱮᱨᱟᱺᱜᱤ᱾ ᱦᱮᱸ, ᱡᱟᱦᱮᱨᱟᱺᱜᱤ ᱢᱮᱱᱟᱜᱼᱟ, ᱢᱟᱨᱟᱝ ᱵᱩᱨᱩ ᱠᱟᱛᱮ ᱢᱤᱫ ᱫᱚ ᱮᱛᱚᱢ ᱛᱮᱢ ᱚᱝ ᱮᱱ, ᱡᱟᱦᱮᱨᱟᱺᱜᱤ ᱠᱟᱛᱮ ᱢᱤᱫ ᱫᱚ ᱠᱚᱭᱮ ᱛᱮᱢ ᱚᱝ ᱮᱱ, ᱱᱚᱣᱟ ᱮᱠᱫᱚᱢ ᱯᱩᱥᱴᱟᱹᱣ ᱥᱴᱟᱨ ᱨᱮᱱᱟᱜ᱾ ᱚᱱᱟ ᱫᱚ ᱢᱮᱱᱟᱜᱼᱟ, ᱚᱱᱟ ᱫᱚ ᱵᱟᱹᱧ ᱚᱥᱤᱠᱟᱹᱨᱮᱫ ᱛᱟᱢᱟ, ᱚᱱᱟ ᱫᱚᱧ ᱯᱟᱲᱦᱟᱣ ᱠᱟᱹᱫᱟᱹᱧ, ᱧᱮᱞ ᱠᱟᱹᱫᱟᱹᱧ᱾ ᱦᱮᱸ᱾ ᱡᱟᱦᱮᱨᱟᱺᱜᱤ ᱠᱟᱛᱷᱟ, ᱢᱟᱨᱟᱝ ᱵᱩᱨᱩ ᱠᱟᱛᱷᱟ, ᱦᱮᱸ, ᱱᱚᱜᱼᱚᱭ ᱡᱟᱦᱟᱸ ᱵᱟᱨᱭᱟᱢ ᱞᱟᱹᱭ ᱤᱫᱤᱭᱮᱫ ᱫᱚ, ᱱᱚᱣᱟ ᱦᱚᱸ ᱵᱟᱹᱧ ᱚᱥᱤᱠᱟᱹᱨᱮᱫ ᱛᱟᱢᱟ, ᱡᱟᱦᱮᱨ ᱮᱨᱟ, ᱡᱟᱦᱮᱨ ᱟᱭᱳ, ᱦᱮᱸ ᱥᱮ? ᱦᱮᱸ, ᱦᱮᱸ᱾ ᱚᱱᱟ ᱤᱭᱟᱹ ᱢᱟᱨᱟᱝ ᱵᱩᱨᱩ ᱥᱟᱶᱛᱮ ᱱᱚᱜᱼᱚᱭ ᱡᱟᱦᱟᱸ ᱞᱤᱴᱟᱹᱢ ᱞᱟᱹᱭᱮᱫ ᱟᱨ ᱢᱤᱫᱴᱤᱡ ᱪᱮᱫ ᱮᱢ ᱞᱟᱹᱭ ᱠᱮᱫᱟ? ᱵᱩᱨᱩ ᱵᱟᱨᱟᱝ᱾ ᱦᱳᱭ, ᱵᱩᱨᱩ ᱵᱟᱨᱟᱝ᱾ ᱵᱩᱨᱩ ᱵᱟᱨᱟᱝ, ᱦᱳᱭ᱾ ᱱᱚᱣᱟ ᱠᱤ ᱚᱱᱠᱟ ᱨᱮᱯᱷᱟᱨᱮᱱᱥ ᱚᱱᱟ ᱦᱤᱛᱟᱹᱞ ᱨᱮ? ᱦᱳᱭ, ᱚᱱᱟ ᱠᱟᱛᱷᱟ ᱠᱟᱱᱟ᱾ ᱮᱱᱠᱷᱟᱱ ᱞᱤᱴᱟᱹ, ᱦᱮᱸ ᱥᱮ? ᱟᱪᱪᱷᱟ, ᱞᱤᱴᱟᱹ ᱟᱨ ᱢᱟᱨᱟᱝ ᱵᱩᱨᱩ ᱪᱮᱛᱟᱱ ᱨᱮᱱᱟᱜ ᱢᱤᱫ ᱦᱚᱲᱟᱜ ᱜᱮ ᱵᱟᱨ ᱧᱩᱛᱩᱢ ᱪᱮᱫᱟᱜ ᱦᱩᱭᱮᱱᱟ, ᱱᱚᱣᱟ ᱛᱚ? ᱵᱟ, ᱵᱟ, ᱚᱱᱟ ᱫᱚ ᱵᱟᱝ, ᱢᱮᱱᱫᱟᱹᱧ ᱦᱤᱛᱟᱹᱞ ᱨᱮ, ᱢᱟᱱᱮ ᱚᱱᱟ ᱨᱮᱱᱟᱜ ᱚᱞ, ᱢᱟᱱᱮ ᱩᱫᱩᱜ, ᱡᱟᱦᱟᱸ ᱨᱮ ᱚᱞ᱾ ᱥᱮ ᱚᱠᱟ ᱥᱮᱫ ᱠᱷᱚᱱ, ᱢᱟᱱᱮ, ᱱᱚᱣᱟ ᱠᱟᱛᱷᱟ ᱧᱟᱢ ᱮᱫᱟ ᱵᱚᱱ ᱟᱨ ᱪᱮᱫ᱾ ᱦᱳᱭ, ᱱᱚᱣᱟ ᱞᱤᱴᱟᱹ ᱚᱠᱟ ᱠᱷᱚᱱ ᱵᱚᱱ ᱧᱟᱢ ᱮᱫᱟ? ᱦᱳᱭ, ᱱᱚᱜᱼᱚ ᱱᱟ ᱠᱟᱛᱷᱟ ᱜᱮ ᱱᱟᱜ᱾ ᱮᱱᱠᱷᱟᱱ ᱱᱚᱣᱟ ᱦᱤᱛᱟᱹᱞ ᱨᱮ ᱱᱚᱜᱼᱚ ᱱᱚᱣᱟ ᱞᱤᱴᱟᱹ ᱠᱟᱛᱷᱟ, ᱞᱤᱴᱟᱹ ᱠᱟᱛᱷᱟ ᱪᱮᱫᱟᱜ ᱦᱮᱡ ᱮᱱᱟ, ᱚᱠᱟ ᱴᱷᱮᱱ ᱢᱮᱱᱟᱜᱼᱟ? ᱦᱟᱯᱮ ᱱᱟᱦᱟᱜ ᱤᱧ ᱫᱤᱥᱟᱹ ᱦᱚᱪᱚᱧ ᱢᱮ᱾ ᱱᱚᱣᱟ ᱯᱩᱛᱷᱤ ᱦᱚᱸ ᱱᱤᱛᱚᱜ ᱵᱟᱹᱧ ᱥᱟᱵ ᱟᱠᱟᱫᱟ, ᱱᱚᱣᱟ ᱞᱤᱴᱟᱹ ᱠᱟᱛᱷᱟ᱾ ᱦᱳᱭ, ᱟᱪᱪᱷᱟ, ᱞᱤᱴᱟᱹ ᱨᱮᱱᱟᱜ ᱟᱠᱚᱣᱟᱜ ᱡᱟᱦᱟᱸ ᱥᱟᱹᱜᱟᱹᱭ ᱛᱟᱦᱮᱸ ᱠᱟᱱᱟ ᱯᱤᱞᱪᱩ ᱛᱟᱹᱠᱤᱱ ᱥᱟᱶᱛᱮ, ᱡᱟᱦᱟᱱᱟᱜ ᱫᱷᱚᱨᱢᱚᱣᱟᱜ ᱥᱟᱹᱜᱟᱹᱭ ᱛᱟᱦᱮᱸ ᱠᱟᱱᱟ, ᱚᱸᱰᱮ ᱢᱟ ᱱᱟᱜ ᱟᱵᱟ ᱠᱤᱱ ᱢᱮᱛᱟᱭ ᱛᱟᱦᱮᱸᱫ, ᱟᱵᱟ᱾ ᱟᱵᱟ ᱢᱟᱱᱮ ᱜᱚᱲᱚᱢ ᱵᱟᱵᱟ, ᱦᱮᱸ᱾ ᱵᱟᱝᱜᱮ, ᱜᱚᱲᱚᱢ ᱵᱟᱵᱟ ᱫᱚ ᱵᱟᱝ᱾ ᱟᱵᱟ ᱢᱟᱱᱮ ᱦᱩᱭᱩᱜ ᱠᱟᱱᱟ ᱟᱭᱳ ᱟᱨ ᱵᱟᱵᱟ ᱢᱤᱫ ᱥᱟᱶᱛᱮ ᱫᱚ ᱟᱵᱟ ᱠᱚ ᱢᱮᱛᱟᱜᱼᱟ᱾ ᱟᱪᱪᱷᱟ, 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 ᱟᱪᱪᱷᱟ᱾ ᱡᱮᱢᱚᱱ ᱫᱷᱟᱹᱨᱛᱤ ᱟᱵᱟ, ᱵᱤᱨᱥᱟᱹ ᱢᱩᱱᱰᱟᱹ ᱫᱚ ᱫᱷᱟᱹᱨᱛᱤ ᱟᱵᱟ ᱦᱚᱸᱠᱚ ᱢᱮᱛᱟᱭᱟ᱾ ᱟᱫᱚ ᱱᱚᱰᱮ ᱫᱚ ᱱᱟᱜ ᱟᱵᱟ ᱢᱮᱱᱫᱚ ᱟᱭᱳ ᱟᱨ ᱵᱟᱵᱟ ᱫᱚ ᱟᱵᱟ ᱠᱚ ᱢᱮᱛᱟᱭᱟ᱾ ᱟᱪᱪᱷᱟ, ᱟᱪᱪᱷᱟ᱾ ᱢᱤᱫ ᱥᱟᱶᱛᱮ᱾ ᱦᱳᱭ, ᱟᱫᱚ ᱱᱚᱰᱮ ᱞᱤᱴᱟᱹ ᱧᱩᱛᱩᱢ ᱛᱮ ᱡᱟᱦᱟᱸ ᱵᱚᱸᱜᱟᱜ ᱠᱟᱱᱟ ᱟᱨ ᱢᱟᱨᱟᱝ ᱵᱩᱨᱩ ᱧᱩᱛᱩᱢ ᱛᱮ ᱵᱚᱸᱜᱟᱜ ᱠᱟᱱᱟ, ᱮᱱᱠᱷᱟᱱ ᱞᱤᱴᱟᱹ ᱟᱜ ᱟᱲᱟᱝ ᱡᱟᱦᱟᱸ ᱴᱷᱮᱱ ᱚᱞ ᱢᱮᱱᱟᱜᱼᱟ, ᱱᱚᱜᱼᱚ ᱱᱟ ᱠᱟᱛᱷᱟ ᱛᱚ? ᱟᱲᱟᱝ ᱫᱚ ᱵᱟᱝ, ᱢᱮᱱᱫᱟᱹᱧ ᱱᱚᱜᱼᱚᱭ ᱡᱟᱦᱟᱸ ᱡᱟᱹᱦᱤᱨ ᱟᱝᱜᱤ, ᱡᱟᱦᱮᱨ ᱮᱨᱟ, ᱡᱟᱦᱮᱨ ᱟᱭᱳ, ᱱᱚᱣᱟ ᱵᱷᱟᱵᱛᱮ ᱯᱮᱭᱟ ᱨᱩᱯ ᱨᱮ ᱡᱟᱦᱟᱸ ᱧᱮᱞ ᱧᱟᱢᱚᱜ ᱠᱟᱱᱟ, ᱚᱱᱟ ᱫᱚᱧ ᱦᱮᱸ ᱥᱤᱠᱟᱹᱨ ᱠᱮᱫ ᱛᱟᱢᱟ, ᱵᱟᱛᱟᱣ ᱠᱤᱫᱟᱹᱧ, ᱦᱮᱸ ᱥᱮ? ᱢᱟᱱᱮ ᱵᱟᱛᱟᱣ ᱢᱟᱱᱮ ᱵᱩᱡᱽ ᱫᱟᱲᱮᱭᱟᱜ ᱛᱟᱢᱟᱹᱧ, ᱠᱤᱱᱛᱩ ᱱᱚᱜᱼᱚ ᱱᱚᱰᱮ ᱱᱚᱜᱼᱚᱭ ᱡᱮ ᱢᱟᱨᱟᱝ ᱵᱩᱨᱩ ᱢᱤᱫ ᱮᱛᱚᱢ ᱛᱮ ᱥᱮ ᱠᱚᱸᱭᱮ ᱛᱮ ᱡᱟᱦᱟᱸ ᱴᱷᱮᱡ ᱚᱱᱮ ᱚᱝ ᱱᱟ, ᱚᱱᱟ ᱫᱚ, ᱚᱱᱟ ᱦᱚᱸᱧ ᱯᱟᱲᱦᱟᱣ ᱠᱟᱫᱟ᱾ ᱢᱟᱨᱟᱝ ᱵᱩᱨᱩ, ᱚᱱᱟ ᱢᱟᱨᱟᱝ ᱵᱩᱨᱩ ᱠᱷᱚᱱ ᱱᱩᱭᱟᱜ ᱱᱚᱜᱼᱚ ᱱᱟ ᱵᱟᱨᱭᱟ ᱨᱩᱯ ᱚᱠᱟ ᱞᱮᱠᱟ ᱧᱟᱢᱚᱜ ᱠᱟᱱᱟ ᱦᱤᱛᱟᱹᱞ ᱨᱮ? ᱡᱟᱦᱟᱸ ᱫᱚᱢ ᱞᱟᱹᱭ ᱠᱮᱫᱟ ᱵᱩᱨᱩ ᱢᱟᱨᱟᱝ ᱟᱨ ᱢᱤᱫᱴᱟᱝ ᱫᱚ ᱞᱤᱴᱟᱹ, ᱱᱚᱜᱼᱚ ᱱᱚᱣᱟ ᱡᱟᱭᱜᱟ᱾ ᱦᱚᱸᱜᱼᱚ ᱱᱟ ᱠᱟᱛᱷᱟ, ᱦᱮᱸ ᱥᱮ? ᱦᱳᱭ᱾ ᱦᱳᱭ, ᱟᱫᱚ ᱦᱟᱯᱮ ᱱᱟᱜ, ᱱᱚᱜᱼᱚ ᱱᱟ ᱠᱟᱛᱷᱟ ᱜᱮ ᱱᱟᱜ ᱟᱢᱤᱧ ᱚᱠᱟᱴᱟᱜ ᱥᱟᱦᱴᱟ ᱨᱮ ᱤᱧ ᱟᱹᱜᱩᱣᱟᱢ ᱠᱟᱹᱱᱟᱹᱧ, ᱚᱱᱟ ᱚᱠᱟ ᱞᱮᱠᱟ ᱠᱟᱛᱮ ᱚᱸᱰᱮ ᱢᱮᱱᱟᱜ ᱟᱱᱟᱝ᱾ ᱟᱫᱚ ᱱᱤᱛᱚᱜ ᱵᱟᱝ ᱨᱮᱦᱚᱸ ᱯᱚᱨᱮ ᱟᱨᱚ ᱞᱟᱝ ᱜᱟᱞᱢᱟᱨᱟᱣ ᱵᱟᱲᱟᱜ ᱠᱟᱱ ᱜᱮᱭᱟ ᱛᱚ, ᱡᱟᱦᱟᱸ ᱛᱤᱥ ᱚᱱᱠᱟ ᱯᱟᱸᱡᱟ ᱫᱚᱦᱚ ᱠᱟᱛᱟᱞᱟᱝ ᱢᱮ᱾ ᱦᱳᱭ, ᱦᱳᱭ, ᱟᱫᱚ ᱴᱷᱤᱠ ᱜᱮᱭᱟ ᱱᱟᱦᱟᱜ, ᱱᱚᱣᱟ ᱟᱨᱚ ᱱᱟᱜ ᱠᱟᱛᱷᱟ ᱫᱚ ᱱᱚᱣᱟ ᱪᱟᱨᱪᱟ ᱨᱮ ᱦᱤᱡᱩᱜ ᱢᱟᱜᱮ᱾ ᱟᱫᱚ ᱡᱟᱭᱦᱳᱠ ᱱᱟᱜ, ᱱᱚᱣᱟ ᱫᱚ ᱱᱟᱜ ᱤᱱᱠᱟᱹ ᱜᱮ ᱰᱨᱚᱯ ᱞᱟᱝ ᱫᱚᱦᱚ ᱦᱟᱛᱟᱲ ᱠᱟᱜᱼᱟ᱾ ᱟᱫᱚ ᱱᱚᱜᱼᱚ ᱱᱟ ᱠᱟᱛᱷᱟ ᱜᱮ ᱱᱟᱦᱟᱜ, ᱮᱱᱠᱷᱟᱱ ᱦᱤᱛᱟᱹᱞ ᱨᱮᱱᱟᱜ ᱠᱟᱛᱷᱟ ᱱᱚᱰᱮ ᱠᱟᱹᱴᱤᱡ ᱤᱧ ᱟᱹᱜᱩ ᱞᱮᱜᱮ᱾ ᱮᱱᱠᱷᱟᱱ ᱱᱤᱛᱚᱜ ᱡᱟᱦᱟᱸ ᱢᱤᱫ ᱥᱟᱶᱛᱮ ᱦᱤᱛᱟᱹᱞ ᱪᱷᱟᱯᱟ ᱟᱠᱟᱱᱟ, ᱯᱮ ᱯᱮ ᱛᱮᱠᱷᱟᱨ ᱛᱮᱱᱟᱜ ᱦᱤᱛᱟᱹᱞ ᱫᱚ ᱢᱤᱫ ᱴᱷᱮᱱ ᱟᱠᱟᱫᱟ ᱠᱚ᱾ ᱢᱟᱲᱟᱝ ᱦᱟᱹᱴᱤᱧ, ᱵᱟᱨ ᱦᱟᱹᱴᱤᱧ, ᱯᱮ ᱦᱟᱹᱴᱤᱧ, ᱚᱸᱰᱮ ᱫᱚᱠᱚ ᱢᱤᱫ ᱴᱷᱮᱱ ᱟᱠᱟᱫᱟ, ᱦᱮᱸ ᱥᱮ? ᱟᱫᱚ ᱱᱤᱛᱚᱜᱟᱜ ᱡᱟᱦᱟᱸ ᱥᱤᱢᱵᱚᱞ ᱠᱚ ᱵᱟᱹᱭᱥᱟᱹᱣ ᱠᱟᱫᱟ ᱪᱮᱛᱟᱱ ᱨᱮ, ᱚᱱᱟ ᱫᱚ ᱢᱟᱨᱟᱝ ᱵᱩᱨᱩ ᱫᱚᱭ ᱠᱟᱹᱯᱤ ᱜᱚᱜ ᱟᱠᱟᱭ ᱡᱟᱦᱮᱨ ᱛᱟᱞᱟᱨᱮ, ᱟᱨ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱫᱚ ᱚᱸᱰᱮ ᱠᱤᱱ ᱡᱚᱦᱟᱨᱟᱭ ᱠᱟᱱᱟ᱾ ᱚᱱᱟ ᱢᱮᱱᱟᱜ ᱛᱚ? ᱟᱫᱚ ᱱᱤᱛᱚᱜ ᱥᱤᱢᱵᱚᱞ ᱨᱮ? ᱱᱚᱜᱼᱚ ᱱᱚᱣᱟ ᱜᱮ ᱟᱨ ᱢᱤᱫᱴᱤᱡ ᱛᱟᱦᱞᱮ ᱥᱤᱢᱵᱚᱞ ᱨᱮ ᱡᱚᱠᱷᱚᱱ ᱦᱮᱡ ᱮᱱᱟᱢ, ᱟᱨ ᱢᱤᱫᱴᱤᱡ ᱠᱩᱠᱞᱤᱧ ᱫᱚᱦᱚ ᱠᱟᱜ ᱠᱟᱱᱟ, ᱵᱟᱹᱲᱤᱡ ᱫᱚ ᱟᱞᱚᱢ ᱵᱩᱡᱟ, ᱫᱟᱫᱟ ᱵᱷᱟᱭ ᱠᱟᱱᱟ ᱞᱟᱝ᱾ ᱦᱮᱸ᱾ ᱡᱮ ᱱᱚᱜᱼᱚ ᱱᱟ ᱢᱟᱨᱟᱝ ᱵᱩᱨᱩ ᱪᱮᱛᱟᱱ ᱨᱮ ᱡᱮᱦᱮᱛᱩ ᱢᱮᱱᱟᱭᱟ, ᱦᱮᱸ᱾ ᱱᱚᱣᱟ ᱢᱟ ᱡᱚᱢᱥᱤᱢ ᱵᱤᱱᱛᱤ ᱥᱮᱫ ᱦᱚᱸ ᱧᱮᱞᱚᱜ ᱠᱟᱱᱟ, ᱢᱟᱨᱟᱝ ᱵᱩᱨᱩ ᱥᱮ ᱞᱤᱴᱟᱹ ᱧᱩᱛᱩᱢ ᱛᱮ ᱱᱩᱠᱤᱱ ᱯᱤᱞᱪᱩ ᱦᱟᱲᱟᱢ ᱯᱤᱞᱪᱩ ᱵᱩᱲᱦᱤ ᱦᱚᱸ ᱟᱹᱭᱩᱨ ᱥᱩᱛᱩᱜ ᱟᱠᱟᱫ ᱠᱤᱱᱟᱹᱭ, ᱦᱟᱨᱟ ᱵᱩᱨᱩ ᱟᱠᱟᱫ ᱠᱤᱱᱟᱹᱭ, ᱦᱮᱸ ᱥᱮ? ᱦᱮᱸ, ᱦᱮᱸ᱾ ᱟᱨ ᱱᱚᱰᱮ ᱡᱟᱦᱟᱸ ᱦᱤᱛᱟᱹᱞ ᱨᱮᱞᱟᱝ ᱧᱮᱞ ᱮᱫᱟ, ᱥᱮ ᱱᱚᱜᱼᱚᱭ ᱟᱢ ᱦᱚᱸᱢ ᱞᱟᱹᱭ ᱤᱫᱤ ᱠᱮᱫᱟ ᱫᱷᱚᱨᱢᱚ, ᱦᱮᱸ᱾ ᱦᱮᱸ, ᱫᱚᱦᱚ ᱧᱟᱢᱚᱜ ᱦᱚᱨ ᱫᱚ ᱫᱷᱚᱨᱚᱢ ᱟᱨ ᱟᱢ ᱫᱚ ᱫᱷᱚᱨᱢᱚ, ᱦᱮᱸ ᱥᱮ? ᱦᱮᱸ, ᱦᱮᱸ᱾ ᱱᱚᱰᱮ ᱫᱚ ᱧᱮᱞᱚᱜ ᱠᱟᱱᱟ ᱫᱷᱚᱨᱢᱚ᱾ ᱛᱟᱦᱞᱮ ᱱᱚᱣᱟ ᱫᱷᱚᱨᱢᱚ ᱟᱨ ᱱᱚᱛᱮ ᱡᱚᱢᱥᱤᱢ ᱵᱤᱱᱛᱤ ᱨᱮ ᱡᱟᱦᱟᱸᱭ ᱢᱟᱨᱟᱝ ᱵᱩᱨᱩ ᱞᱤᱴᱟᱹ ᱧᱩᱛᱩᱢᱚᱜ ᱠᱟᱱᱟᱭ, ᱱᱩᱠᱩ ᱠᱤ ᱵᱷᱮᱜᱟᱨ ᱵᱷᱮᱜᱟᱨ ᱦᱚᱲ ᱠᱟᱱᱟ ᱠᱚ ᱥᱮ ᱮᱠᱤ ᱮᱠᱤ ᱠᱟᱱᱟ ᱠᱚ? ᱢᱟᱱᱮ ᱦᱤᱛᱟᱹᱞ ᱪᱮᱫ ᱞᱮᱠᱟᱭ ᱞᱟᱹᱭᱟ, ᱦᱤᱛᱟᱹᱞ ᱠᱷᱚᱱᱟᱜ ᱪᱮᱫ ᱞᱮᱠᱟ ᱵᱩᱡᱽ ᱧᱟᱢᱚᱜᱼᱟ? ᱚᱱᱟ ᱪᱮᱫ ᱞᱮᱠᱟ ᱱᱟᱦᱟᱜ? ᱚᱱᱟ ᱠᱟᱹᱴᱤᱡ ᱟᱹᱪᱩᱨ ᱧᱚᱜ ᱛᱮᱢ ᱞᱟᱹᱭ ᱠᱮᱜᱼᱟ ᱥᱮ? ᱦᱮᱸ, ᱟᱹᱪᱩᱨ ᱧᱚᱜ ᱜᱤᱧ ᱞᱟᱹᱭ ᱠᱮᱫᱟ᱾ ᱱᱚᱰᱮ ᱛᱚ ᱞᱟᱥᱟᱬᱦᱮᱫ ᱜᱮ ᱫᱷᱚᱨᱚᱢ, ᱡᱟᱦᱟᱸ ᱱᱮᱦᱚᱨ ᱯᱳᱭᱞᱳ ᱢᱮᱱᱟᱜᱼᱟ ᱥᱮ? ᱦᱮᱸ, ᱞᱟᱥᱟᱬᱦᱮᱫ ᱜᱮ ᱫᱷᱚᱨᱢᱚ᱾ ᱞᱟᱥᱟᱬᱦᱮᱫ ᱫᱷᱚᱨᱚᱢ ᱥᱮ ᱫᱷᱚᱨᱢᱚ ᱠᱟᱱᱟ ᱱᱟᱦᱟᱜ᱾ ᱫᱷᱚᱨᱢᱚ, ᱫᱷᱚᱨᱢᱚ᱾ ᱤᱧ ᱫᱚ ᱵᱟᱹᱧ ᱢᱩᱠᱷᱚᱥᱛᱚ ᱠᱟᱫᱟ, ᱦᱮᱸ ᱥᱮ? ᱵᱟᱨᱭᱟ ᱠᱟᱛᱷᱟ ᱧᱟᱢᱚᱜ ᱠᱟᱱᱟ, ᱫᱷᱚᱨᱚᱢ ᱟᱨ ᱫᱷᱚᱨᱢᱚ, ᱦᱮᱸ ᱥᱮ? ᱦᱮᱸ, ᱫᱚᱦᱚ ᱧᱟᱢᱚᱜ ᱦᱚᱨ ᱫᱚ ᱫᱷᱚᱨᱚᱢ ᱠᱟᱱᱟ ᱟᱨ ᱟᱢ ᱫᱚ ᱫᱷᱚᱨᱢᱚ ᱠᱟᱱᱟᱢ᱾ ᱦᱮᱸ, ᱦᱮᱸ, ᱠᱞᱤᱭᱟᱨ ᱮᱠᱫᱚᱢ᱾ ᱛᱟᱦᱞᱮ ᱩᱱᱤ ᱫᱚ ᱫᱷᱚᱨᱢᱚ ᱠᱟᱱᱟᱭ, ᱦᱮᱸ ᱥᱮ? ᱦᱮᱸ, ᱢᱟᱱᱮ ᱡᱟᱦᱟᱸᱭ ᱪᱮᱛᱟᱱ ᱨᱮ ᱢᱟᱱᱮ ᱩᱱᱤ ᱫᱚ ᱫᱷᱚᱨᱢᱚ᱾ ᱦᱮᱸ᱾ ᱟᱨ ᱱᱚᱰᱮ ᱡᱟᱦᱟᱸ ᱟᱵᱚ ᱫᱷᱟᱹᱨᱛᱤ ᱯᱩᱨᱤ ᱨᱮᱵᱚᱱ ᱫᱚᱦᱚ ᱧᱟᱢᱚᱜ ᱠᱟᱱᱟ, ᱱᱚᱣᱟ ᱫᱚ ᱫᱷᱚᱨᱚᱢ ᱠᱟᱱᱟ᱾ ᱦᱮᱸ, ᱳᱠᱮ, ᱳᱠᱮ, ᱮᱠᱫᱚᱢ ᱵᱷᱟᱹᱜᱤ ᱠᱟᱛᱷᱟ ᱠᱟᱱᱟ᱾ ᱵᱟᱛᱟᱣ ᱠᱤᱫᱟᱹᱧ, ᱱᱚᱣᱟ ᱫᱚ ᱚᱥᱩᱵᱤᱫᱷᱟ ᱵᱟᱹᱱᱩᱜᱼᱟ᱾ ᱟᱫᱚ ᱱᱚᱜᱼᱚ ᱱᱚᱰᱮ ᱜᱮ ᱧᱮᱞ ᱢᱮ, ᱪᱮᱛᱟᱱ ᱨᱮ ᱡᱟᱦᱟᱸᱭ ᱢᱮᱱᱟᱭᱟ ᱩᱱᱤ ᱫᱚ ᱫᱷᱚᱨᱢᱚ᱾ ᱟᱨ ᱫᱷᱚᱨᱢᱚ ᱜᱮᱛᱚ ᱯᱤᱞᱪᱩ ᱦᱟᱲᱟᱢ ᱯᱤᱞᱪᱩ ᱵᱩᱲᱦᱤ ᱢᱟᱱᱮ ᱦᱚᱦᱚᱣᱟᱭ ᱠᱟᱱᱟ ᱠᱤᱱ ᱥᱮ ᱟᱬᱜᱚ ᱦᱤᱡᱩᱜ ᱠᱟᱱᱟ, ᱡᱟᱦᱟᱸᱭ ᱫᱚ ᱟᱵᱟ ᱧᱩᱛᱩᱢ ᱛᱮᱠᱤᱱ ᱢᱮᱛᱟᱫᱮ ᱫᱚ᱾ ᱦᱮᱸ ᱥᱮ? ᱛᱟᱦᱞᱮ ᱱᱚᱰᱮ ᱦᱤᱛᱟᱹᱞ ᱞᱮᱠᱟ ᱛᱮᱫᱚ ᱡᱟᱦᱟᱸᱭ ᱧᱮᱞᱚᱜ ᱠᱟᱱᱟᱭ ᱫᱷᱚᱨᱢᱚ ᱢᱮᱱᱟᱭᱟ᱾ ᱟᱨ ᱱᱚᱛᱮ ᱟᱸᱡᱚᱢ ᱠᱟᱫᱟᱢ ᱥᱮ ᱵᱟᱝ, ᱡᱚᱢᱥᱤᱢ ᱵᱤᱱᱛᱤ, ᱡᱟᱦᱟᱸ ᱫᱚ ᱥᱟᱹᱨᱤ ᱫᱷᱚᱨᱚᱢ ᱨᱮᱱ ᱦᱚᱲ ᱱᱟᱦᱟᱜ ᱟᱞᱮ ᱞᱮ ᱢᱮᱱ ᱞᱟᱹᱜᱤᱫᱚᱜ ᱠᱟᱱᱟ ᱡᱚᱢᱥᱤᱢ ᱵᱤᱱᱛᱤ᱾ ᱥᱮ ᱫᱷᱚᱨᱚᱢ ᱯᱩᱛᱷᱤ ᱢᱮᱱᱛᱮ ᱦᱟᱸᱜ ᱵᱟᱛᱟᱜ ᱠᱟᱱᱟ᱾ ᱟᱫᱚ ᱱᱚᱰᱮ ᱫᱚ ᱧᱮᱞᱚᱜ ᱠᱟᱱᱟ ᱯᱤᱞᱪᱩ ᱦᱟᱲᱟᱢ ᱯᱤᱞᱪᱩ ᱵᱩᱲᱦᱤ ᱫᱚ ᱢᱟᱨᱟᱝ ᱵᱩᱨᱩ ᱥᱮ ᱱᱩᱭ ᱞᱤᱴᱟᱹ ᱧᱩᱛᱩᱢ ᱢᱟᱹᱱᱤᱡ ᱦᱚᱲᱮ ᱟᱹᱭᱩᱨ ᱥᱩᱛᱩᱜ ᱮᱫ ᱠᱤᱱᱟᱹ, ᱦᱟᱨᱟ ᱵᱩᱨᱩᱭᱮᱫ ᱠᱤᱱᱟᱹ, ᱱᱚᱜᱼᱚ ᱱᱚᱣᱟ ᱠᱟᱛᱷᱟᱧ ᱞᱟᱹᱭ ᱞᱟᱹᱜᱤᱫᱚᱜ ᱠᱟᱱᱟ᱾ ᱱᱚᱛᱮ ᱡᱟᱦᱟᱸ ᱡᱚᱢᱥᱤᱢ ᱵᱤᱱᱛᱤ ᱨᱮ ᱧᱮᱞᱚᱜ ᱠᱟᱱᱟ ᱢᱟᱨᱟᱝ ᱵᱩᱨᱩ ᱥᱮ ᱞᱤᱴᱟᱹ, ᱟᱨ ᱱᱚᱛᱮ ᱦᱤᱛᱟᱹᱞ ᱨᱮ ᱡᱟᱦᱟᱸᱭ ᱱᱤᱛᱚᱜ ᱦᱟᱹᱵᱤᱡ ᱞᱟᱝ ᱧᱮᱞ ᱠᱮᱫᱮᱭᱟ ᱫᱷᱚᱨᱢᱚ ᱧᱩᱛᱩᱢ ᱛᱮ ᱧᱮᱞᱚᱜ ᱠᱟᱱᱟᱭ᱾ ᱛᱟᱦᱞᱮ ᱱᱩᱜᱼᱩ ᱱᱩᱭ ᱫᱷᱚᱨᱢᱚ ᱟᱨ ᱦᱟᱱᱟ ᱡᱚᱢᱥᱤᱢ ᱵᱤᱱᱛᱤ ᱨᱮᱱ ᱡᱟᱦᱟᱸᱭ ᱫᱚ ᱞᱤᱴᱟᱹ ᱥᱮ ᱢᱟᱨᱟᱝ ᱵᱩᱨᱩ, ᱱᱩᱜᱼᱩ ᱱᱩᱠᱩ ᱫᱚ ᱦᱟᱸᱰᱮ ᱨᱮ ᱦᱟᱹᱱᱤ ᱫᱚ ᱵᱷᱮᱜᱟᱨ ᱠᱟᱱᱟᱭ ᱥᱮ ᱢᱤᱫ ᱢᱤᱫ ᱠᱟᱱᱟ ᱠᱚ ᱱᱩᱠᱩ? ᱟᱨ ᱪᱮᱫ ᱱᱚᱣᱟ ᱠᱟᱛᱷᱟᱧ ᱞᱟᱹᱭᱫᱟ, ᱫᱷᱚᱨᱢᱚ᱾ ᱡᱟᱦᱟᱸ ᱫᱚ ᱠᱟᱛᱷᱟ, ᱦᱳᱭ᱾ ᱵᱩᱡᱽ ᱫᱟᱲᱮᱭᱟᱫᱟᱢ? ᱠᱟᱛᱷᱟ ᱫᱚ ᱱᱟᱜ ᱫᱷᱚᱨᱢᱚ ᱜᱮ ᱡᱟᱦᱟᱸᱭ ᱚᱝ ᱦᱟᱹᱴᱤᱧ ᱮᱱᱟ, ᱢᱤᱫ ᱫᱚ ᱟᱭᱳ ᱯᱟᱥᱴᱟ, ᱢᱤᱫ ᱫᱚ ᱵᱟᱵᱟ ᱯᱟᱥᱴᱟ, ᱮᱛᱚᱢ ᱢᱟᱨᱟᱝ ᱵᱩᱨᱩ ᱠᱟᱛᱮ ᱢᱤᱫ ᱫᱚ ᱮᱛᱚᱢ ᱛᱮᱢ ᱚᱝ ᱮᱱ, ᱡᱟᱹᱦᱤᱨ ᱟᱝᱜᱤ ᱠᱟᱛᱮ ᱢᱤᱫ ᱫᱚ ᱠᱚᱭᱮ ᱛᱮᱢ ᱚᱝ ᱮᱱ᱾ ᱡᱟᱦᱟᱸᱭ ᱜᱮ ᱢᱟᱨᱟᱝ ᱵᱩᱨᱩ, ᱩᱱᱤ ᱜᱮ ᱞᱤᱴᱟᱹ᱾ ᱡᱟᱦᱟᱸᱭ ᱜᱮ ᱚᱝ ᱦᱟᱹᱴᱤᱧ ᱮᱱᱟᱭ, ᱮᱱᱠᱷᱟᱱ ᱫᱷᱚᱨᱢᱚ ᱴᱷᱮᱱ ᱠᱷᱚᱱᱟᱜ ᱜᱮᱛᱚ ᱚᱱᱟ ᱢᱟᱭ ᱚᱝ ᱦᱟᱹᱴᱤᱧ ᱠᱟᱱᱟ ᱜᱚᱢᱠᱮ᱾ ᱟᱪᱪᱷᱟ᱾ ᱛᱟᱦᱞᱮ ᱮᱱᱠᱷᱟᱱ ᱢᱟ ᱤᱱᱤ ᱦᱚᱲ ᱠᱟᱱ ᱜᱮᱫᱚᱭ, ᱩᱱᱤ ᱫᱚ ᱠᱳᱱᱳ ᱟᱨᱦᱚᱸ ᱚᱠᱟ ᱠᱷᱚᱱ ᱮ ᱦᱮᱡ ᱮᱱᱟ? ᱡᱟᱦᱟᱸᱭ ᱞᱤᱴᱟᱹ ᱵᱚ ᱢᱮᱛᱟᱭ ᱠᱟᱱ, ᱚᱱᱟ ᱫᱚ ᱚᱝ ᱦᱟᱹᱴᱤᱧ ᱠᱟᱱᱟ ᱫᱷᱚᱨᱢᱚ ᱨᱮᱱᱟᱜ᱾ ᱡᱟᱦᱟᱸ ᱢᱟᱨᱟᱝ ᱵᱩᱨᱩ, ᱚᱱᱟ ᱫᱚ ᱚᱝ ᱦᱟᱹᱴᱤᱧ ᱠᱟᱱᱟ ᱫᱷᱚᱨᱢᱚ ᱨᱮᱱᱟᱜ᱾ ᱫᱷᱚᱨᱢᱚ ᱠᱷᱚᱱᱟᱜ ᱜᱮ ᱟᱫᱚ ᱟᱭᱳ ᱯᱟᱥᱴᱟ ᱟᱨ ᱵᱟᱵᱟ ᱯᱟᱥᱴᱟ ᱫᱚ ᱚᱝ ᱦᱟᱹᱴᱤᱧ ᱡᱤᱱᱤᱥ ᱠᱟᱱᱟ᱾ ᱟᱪᱪᱷᱟ, ᱡᱟᱦᱟᱸ ᱚᱝ ᱦᱟᱹᱴᱤᱧ, ᱚᱝ ᱦᱟᱹᱴᱤᱧ ᱡᱤᱱᱤᱥ ᱢᱟᱱᱮ ᱛᱚ ᱵᱷᱮᱜᱟᱨ ᱮᱱᱟ ᱥᱮ ᱵᱟᱝ ᱵᱷᱮᱜᱟᱨ ᱠᱟᱱᱟ? ᱠᱟᱹᱴᱤᱡ ᱡᱚᱴᱤᱞ ᱠᱚᱥᱪᱮᱱ ᱠᱟᱱᱟ᱾ ᱢᱟᱱᱮ ᱦᱮᱸ, ᱚᱝ ᱦᱟᱹᱴᱤᱧ ᱵᱷᱮᱜᱟᱨ ᱫᱚ ᱫᱷᱚᱨᱢᱚ ᱴᱷᱮᱱ ᱠᱷᱚᱱᱟᱜ ᱜᱮ, ᱮᱛᱚᱢ ᱛᱮᱫᱚ ᱢᱟᱨᱟᱝ ᱵᱩᱨᱩ, ᱠᱚᱭᱮ ᱛᱮᱫᱚ ᱡᱟᱹᱦᱤᱨ ᱟᱝᱜᱤ᱾ ᱥᱮᱨᱢᱟ ᱛᱟᱞᱟᱨᱮ ᱚᱝ ᱛᱟᱢ ᱯᱟᱨᱠᱚ ᱧᱟᱯᱟᱢᱮᱱ, ᱦᱩᱰᱩᱨ ᱟᱛᱮ ᱵᱤᱞᱤ ᱵᱟᱹᱨᱰᱩ ᱜᱩᱨᱞᱟᱹ ᱟᱹᱪᱩᱨᱮᱱ᱾ ᱟᱫᱚ ᱱᱚᱣᱟ ᱢᱟ ᱫᱷᱚᱨᱢᱚ ᱴᱷᱮᱱ ᱠᱷᱚᱱᱟᱜ ᱜᱮ ᱚᱝ ᱦᱟᱹᱴᱤᱧ ᱟᱠᱟᱱᱟ᱾ ᱚᱝ ᱦᱮᱸ, ᱦᱟᱹᱴᱤᱧ ᱵᱩᱡᱽ ᱠᱤᱫᱟᱹᱧ, ᱡᱚᱛᱚ ᱜᱤᱧ ᱵᱩᱡᱮᱫ ᱛᱟᱢᱟ᱾ ᱱᱚᱰᱮ ᱟᱹᱰᱤ ᱠᱟᱹᱴᱤᱡ ᱡᱚᱴᱤᱞ ᱠᱚᱥᱪᱮᱱ ᱠᱟᱱ ᱛᱤᱧᱟᱹ, ᱵᱟᱹᱲᱤᱡ ᱫᱚ ᱟᱞᱚᱢ ᱢᱚᱱᱮ ᱛᱟᱞᱟᱝᱟ᱾ ᱦᱮᱸ᱾ ᱦᱚᱭᱛᱚ ᱵᱷᱟᱹᱜᱤᱜᱼᱟ, ᱢᱟᱱᱮ ᱤᱧ ᱡᱟᱦᱟᱸ ᱛᱤᱱᱟᱹᱜ ᱵᱷᱤᱰᱤᱭᱳ ᱠᱚᱧ ᱵᱮᱱᱟᱣ ᱠᱟᱫᱟ, ᱦᱮᱸ ᱥᱮ, ᱱᱚᱰᱮ ᱠᱟᱹᱴᱤᱡ ᱤᱧ ᱞᱟᱹᱭ ᱫᱚᱦᱚ ᱠᱟᱜ ᱨᱮᱜᱮ, ᱤᱧ ᱫᱚ ᱥᱟᱨᱱᱟ ᱫᱷᱚᱨᱚᱢ ᱫᱚ ᱵᱟᱹᱧ ᱵᱤᱨᱩᱫ ᱮᱫᱟ, ᱠᱤᱱᱛᱩ ᱡᱟᱦᱟᱸ ᱠᱚ ᱠᱚᱥᱪᱮᱱ ᱤᱧ ᱫᱚᱦᱚ ᱠᱟᱫᱟ, ᱚᱱᱟ ᱠᱚ ᱠᱚᱥᱪᱮᱱ ᱨᱮᱱᱟᱜ ᱡᱩᱫᱤ ᱥᱟᱨᱱᱟ ᱫᱷᱚᱨᱚᱢ ᱦᱚᱲ ᱮᱱᱥᱟᱨ ᱠᱚ ᱮᱢᱟ ᱥᱮ ᱯᱟᱸᱡᱟ ᱧᱟᱢᱟ ᱠᱚ, ᱛᱟᱦᱞᱮ ᱟᱠᱚᱣᱟᱜ ᱫᱷᱚᱨᱚᱢ ᱠᱮᱴᱮᱡᱚᱜᱼᱟ, ᱢᱮᱱᱫᱚ ᱥᱟᱨᱱᱟ ᱫᱷᱚᱨᱚᱢ ᱦᱚᱸ ᱠᱮᱴᱮᱡᱚᱜᱼᱟ᱾ ᱚᱱᱟ ᱦᱤᱥᱟᱹᱵ ᱛᱮᱜᱮ ᱱᱚᱰᱮ ᱦᱚᱸ ᱠᱚᱥᱪᱮᱱ ᱤᱧ ᱫᱚᱦᱚᱣᱟᱢ ᱠᱟᱱᱟ ᱡᱮ, ᱠᱟᱹᱴᱤᱡ ᱡᱚᱴᱤᱞᱟ ᱠᱤᱱᱛᱩ, ᱱᱚᱜᱼᱚᱭ ᱡᱮ ᱚᱝ ᱦᱟᱹᱴᱤᱧ ᱮᱱᱟ, ᱡᱮᱢᱚᱱ ᱟᱵᱚ ᱵᱟᱵᱟ ᱠᱷᱚᱱ ᱵᱚᱱ ᱦᱟᱹᱴᱤᱧᱚᱜ ᱠᱟᱱᱟ, ᱡᱟᱱᱟᱢᱚᱜ ᱠᱟᱱᱟ ᱵᱚᱱ, ᱦᱮᱸ ᱥᱮ? ᱡᱮᱢᱚᱱ ᱵᱟᱵᱟ ᱫᱚ ᱢᱤᱫᱴᱤᱡ ᱟᱞᱟᱫᱟ ᱦᱚᱲ ᱮᱱᱟᱭ, ᱟᱢ ᱢᱤᱫᱴᱤᱡ ᱟᱞᱟᱫᱟ ᱦᱚᱲ ᱠᱟᱱᱟᱢ, ᱤᱧ ᱦᱚᱸ ᱚᱱᱠᱟ, ᱤᱧ ᱵᱟᱵᱟ ᱟᱞᱟᱫᱟ ᱠᱟᱱᱟ, ᱤᱧ ᱦᱟᱲᱟᱢ ᱵᱟ ᱟᱞᱟᱫᱟ ᱠᱟᱱᱟ, ᱤᱧ ᱢᱤᱫᱴᱤᱡ ᱟᱞᱟᱫᱟ ᱦᱚᱲᱤᱧ ᱵᱮᱱᱟᱣ ᱠᱟᱱᱟ, ᱵᱮᱱᱟᱣ ᱠᱟᱱᱟ ᱵᱚᱱ ᱛᱚ? ᱱᱚᱝᱠᱟ ᱜᱮ ᱡᱩᱫᱤ ᱫᱷᱚᱨᱢᱚ ᱠᱷᱚᱡ ᱚᱝ ᱦᱟᱹᱴᱤᱧ ᱮᱱᱟ ᱠᱚ, ᱢᱤᱫ ᱫᱚ ᱢᱟᱨᱟᱝ ᱵᱩᱨᱩᱭᱮᱱᱟᱭ, ᱢᱤᱫ ᱡᱟᱦᱮᱨ ᱟᱝᱜᱤ ᱥᱮ ᱡᱟᱦᱮᱨ ᱮᱨᱟᱭᱮᱱᱟᱭ, ᱦᱮᱸ ᱥᱮ? ᱛᱟᱦᱞᱮ ᱱᱩᱠᱩ ᱛᱚ ᱵᱷᱮᱜᱟᱨ ᱵᱷᱮᱜᱟᱨ ᱠᱚ ᱧᱩᱢ ᱦᱟᱹᱴᱤᱧᱚᱜ ᱨᱮᱱᱟᱜ ᱞᱟᱹᱠᱛᱤ ᱠᱟᱱᱟ᱾ ᱟᱫᱚ ᱱᱚᱰᱮ ᱜᱮ ᱟᱢᱤᱧ ᱠᱩᱞᱤᱭᱮᱫ ᱢᱮᱭᱟ, ᱛᱟᱦᱞᱮ ᱢᱟᱨᱟᱝ ᱵᱩᱨᱩ, ᱫᱷᱚᱨᱚᱢ ᱟᱨ ᱡᱟᱦᱮᱨ ᱟᱭᱳ, ᱱᱩᱠᱩ ᱫᱚ ᱵᱷᱮᱜᱟᱨ ᱵᱷᱮᱜᱟᱨ ᱮᱱᱟ ᱠᱚ ᱥᱮ ᱢᱤᱫᱴᱤᱡ ᱠᱟᱱ ᱜᱮᱭᱟ ᱩᱱᱤ ᱜᱮ? ᱢᱟᱱᱮ ᱢᱟᱨᱟᱝ ᱵᱩᱨᱩ ᱟᱨ ᱡᱟᱦᱮᱨ ᱟᱭᱳ ᱫᱚᱠᱤᱱ ᱵᱷᱮᱜᱟᱨᱟ, ᱢᱮᱱᱠᱷᱟᱱ ᱫᱷᱚᱨᱢᱚ ᱫᱚ ᱫᱷᱚᱨᱢᱚ ᱴᱷᱮᱱ ᱠᱷᱚᱱᱟᱜ ᱜᱮ ᱟᱹᱠᱤᱱ ᱫᱚᱠᱤᱱ ᱦᱟᱹᱴᱤᱧ ᱟᱠᱟᱱᱟ᱾ ᱦᱮᱸ ᱛᱚ, ᱦᱟᱹᱴᱤᱧ ᱮᱱᱟ ᱠᱤᱱ ᱢᱟᱱᱮ ᱛᱚ ᱱᱤᱛᱚᱜ ᱵᱷᱮᱜᱟᱨ ᱥᱮ ᱵᱟᱹᱠᱤᱱ ᱵᱷᱮᱜᱟᱨ ᱞᱮᱠᱟ ᱛᱮᱠᱤᱱ ᱞᱮᱠᱷᱟᱜᱼᱟ ᱥᱮ ᱵᱟᱹᱠᱤᱱ ᱞᱮᱠᱷᱟᱜᱼᱟ ᱱᱚᱣᱟ? ᱢᱟᱱᱮ ᱵᱷᱮᱜᱟᱨ ᱞᱮᱠᱟᱛᱮ ᱟᱹᱲᱤᱥ ᱫᱚ ᱟᱞᱚᱢ ᱵᱩᱡᱽ ᱛᱟᱞᱟᱝᱟ, ᱡᱟᱥᱴ ᱵᱟᱝᱜᱮ, ᱡᱟᱦᱮᱨ ᱟᱭᱳ ᱟᱨ ᱢᱟᱨᱟᱝ ᱵᱩᱨᱩ ᱢᱟ ᱵᱷᱮᱜᱟᱨᱚᱜᱼᱟ ᱠᱤᱱ᱾ ᱟᱪᱪᱷᱟ, ᱱᱩᱠᱤᱱ ᱫᱚ ᱵᱷᱮᱜᱟᱨ ᱮᱱᱟ ᱠᱤᱱ᱾ ᱦᱳᱭ, ᱵᱟᱝᱠᱷᱟᱱ ᱫᱚ ᱚᱸᱰᱮ ᱠᱤᱱ ᱛᱟᱦᱮᱸ ᱠᱟᱱᱟ ᱢᱤᱫ ᱫᱷᱚᱨᱢᱚ ᱟᱡᱟᱜ ᱜᱮ ᱨᱩᱯᱮ ᱦᱟᱹᱴᱤᱧ ᱠᱮᱫᱟ, ᱢᱤᱫ ᱫᱚ ᱟᱭᱳ ᱞᱮᱠᱟ, ᱢᱤᱫ ᱫᱚ ᱵᱟᱵᱟ ᱞᱮᱠᱟ᱾ ᱱᱚᱣᱟ ᱠᱟᱛᱷᱟ ᱜᱮ, ᱱᱚᱣᱟ ᱠᱟᱛᱷᱟ ᱜᱮ ᱱᱚᱰᱮ, ᱱᱚᱣᱟ ᱦᱚᱸ ᱥᱤᱠᱟᱹᱨ ᱵᱷᱟᱹᱜᱤ ᱜᱮ ᱮᱱᱥᱟᱨ ᱮᱢ ᱮᱢ ᱠᱮᱫ ᱛᱟᱞᱟᱝᱟ ᱡᱮ ᱵᱷᱮᱜᱟᱨ ᱜᱮᱭᱟ ᱠᱤᱱ᱾ ᱦᱮᱸ, ᱤᱧ ᱦᱚᱧ ᱵᱟᱛᱟᱣ ᱠᱮᱫᱟ ᱵᱷᱮᱜᱟᱨ ᱜᱮᱭᱟ ᱠᱤᱱ᱾ ᱱᱤᱛᱚᱜ ᱱᱚᱜᱼᱚ ᱱᱚᱰᱮ ᱠᱚᱥᱪᱟᱱ ᱠᱟᱹᱴᱤᱡ ᱢᱮᱱᱟᱜᱼᱟ ᱡᱮ ᱚᱱᱟ ᱫᱷᱚᱨᱢᱚ ᱠᱷᱚᱱᱟᱜ ᱱᱩᱠᱤᱱ ᱵᱷᱮᱜᱟᱨ ᱞᱮᱠᱟᱛᱮ ᱞᱮᱠᱷᱟᱜ ᱟᱹᱠᱤᱱ ᱥᱮ ᱵᱟᱝ? ᱟᱪᱪᱷᱟ, ᱢᱟᱨᱟᱝ ᱵᱩᱨᱩ ᱦᱚᱸ ᱫᱷᱚᱨᱢᱚ ᱠᱷᱚᱱᱟᱜ ᱵᱷᱮᱜᱟᱨ ᱮ ᱞᱮᱠᱷᱟᱜᱼᱟ ᱥᱮ ᱵᱟᱝ? ᱟᱨ ᱡᱟᱦᱮᱨ ᱮᱨᱟ ᱦᱚᱸ ᱥᱮ ᱡᱟᱦᱮᱨ ᱟᱝᱜᱤ ᱡᱟᱦᱟᱸᱭ ᱚᱸᱰᱮ ᱧᱩᱢ ᱦᱟᱞᱟᱝ ᱠᱟᱱᱟᱭ, ᱩᱱᱤ ᱦᱚᱸ ᱵᱷᱮᱜᱟᱨ ᱮ ᱞᱮᱠᱷᱟᱜᱼᱟ ᱥᱮ ᱵᱟᱝ? ᱱᱚᱜᱼᱚ ᱱᱚᱣᱟ ᱤᱧᱟᱹᱜ ᱠᱚᱥᱪᱟᱱ᱾ ᱚ, ᱱᱤᱛᱚᱜ ᱫᱚ ᱠᱟᱛᱷᱟ ᱫᱚ ᱱᱟᱜ ᱫᱷᱚᱨᱢᱚ ᱠᱷᱚᱱ ᱫᱚ ᱟᱹᱠᱤᱱ ᱫᱚ ᱫᱷᱚᱨᱢᱚ ᱨᱮᱱ ᱦᱚᱯᱚᱱ ᱠᱟᱱᱟ ᱠᱤᱱ ᱛᱚ, ᱢᱮᱱ ᱜᱟᱱᱚᱜᱼᱟ ᱢᱤᱫ ᱦᱤᱥᱟᱹᱵ ᱛᱮᱫᱚ᱾ ᱛᱟᱦᱞᱮ ᱫᱷᱚᱨᱢᱚ ᱠᱷᱚᱱᱟᱜ ᱟᱹᱠᱤᱱ ᱫᱚ ᱡᱮᱦᱮᱛᱩ ᱠᱤᱱ ᱵᱟᱨ ᱦᱟᱹᱴᱤᱧ ᱠᱟᱱᱟ, ᱢᱤᱫ ᱫᱚ ᱟᱭᱳ ᱯᱟᱥᱴᱟ, ᱢᱤᱫ ᱫᱚ ᱵᱟᱵᱟ ᱯᱟᱥᱴᱟ᱾ ᱮᱱᱠᱷᱟᱱ ᱟᱹᱠᱤᱱ ᱢᱟ ᱵᱷᱮᱜᱟᱨ ᱢᱟᱠᱤᱱ ᱞᱮᱠᱷᱟᱜ ᱜᱮᱭᱟ᱾ ᱦᱮᱸ, ᱚᱱᱟ ᱫᱚ ᱮᱠᱫᱚᱢ ᱥᱤᱭᱳᱨ, ᱚᱱᱟ ᱫᱚ ᱞᱮᱠᱷᱟᱣ ᱠᱟᱱᱟ ᱠᱤᱱ᱾ ᱦᱮᱸ, ᱟᱢᱟᱜ ᱠᱟᱛᱷᱟ ᱠᱷᱚᱱᱟᱜ ᱦᱚᱸ ᱟᱨ ᱞᱟᱹᱭ ᱞᱮ ᱨᱮᱦᱚᱸ ᱵᱟᱝ ᱞᱟᱹᱭ ᱞᱮ ᱨᱮᱦᱚᱸ ᱚᱱᱟ ᱫᱚ ᱵᱷᱮᱜᱟᱨ ᱱᱟᱠᱤᱱ᱾ ᱛᱚ ᱠᱚᱥᱪᱟᱱ ᱛᱟᱦᱮᱸᱭᱮᱱᱟ ᱡᱮ ᱫᱷᱚᱨᱢᱚ ᱠᱷᱚᱱᱟᱜ ᱛᱟᱦᱞᱮ ᱵᱷᱮᱜᱟᱨᱚᱜ ᱠᱟᱱᱟ ᱠᱤᱱ ᱥᱮ ᱵᱟᱝ? ᱦᱮᱸ, ᱟᱨ ᱫᱷᱚᱨᱢᱚ ᱠᱷᱚᱱ ᱢᱟᱠᱤᱱ, ᱫᱷᱚᱨᱢᱚ ᱢᱟ ᱟᱹᱠᱤᱱ ᱨᱮᱱ ᱢᱟᱱᱮ ᱢᱮᱱᱫᱚ ᱢᱟᱹᱞᱤᱠ ᱞᱮᱠᱟ, ᱢᱮᱱᱫᱚ ᱱᱟᱜ ᱟᱭᱳ ᱵᱟᱵᱟ ᱞᱮᱠᱟ ᱠᱤᱱ ᱢᱟᱱᱟᱣᱮᱭᱟ ᱟᱹᱠᱤᱱ ᱦᱚᱸ᱾ ᱵᱩᱡᱽ ᱠᱤᱫᱟᱹᱧ, ᱢᱟᱱᱮ ᱠᱟᱛᱷᱟ ᱟᱹᱣᱨᱤ ᱱᱟᱦᱟᱜ ᱮᱢ ᱥᱟᱵ ᱫᱟᱲᱮ ᱛᱟᱞᱟᱝᱟ ᱵᱷᱟᱹᱜᱤ ᱴᱷᱤᱠ ᱫᱚ, ᱠᱟᱹᱴᱤᱡ ᱪᱮᱥᱴᱟᱭ ᱢᱮ᱾ ᱨᱟᱹᱜᱤ ᱟᱹᱲᱤᱥ ᱫᱚ ᱵᱟᱝ, ᱵᱮᱥ ᱵᱮᱥ ᱛᱮᱜᱮ ᱡᱮ ᱱᱚᱜᱼᱚᱭ ᱡᱮ ᱟᱵᱚ ᱟᱭᱳ ᱵᱟᱵᱟ ᱠᱷᱚᱱ ᱟᱵᱚ ᱵᱚᱱ ᱡᱟᱱᱟᱢᱚᱜ ᱠᱟᱱ ᱫᱚ ᱥᱮ ᱦᱟᱹᱴᱤᱧᱚᱜ ᱠᱟᱱᱟ ᱵᱚᱱ, ᱦᱮᱸ ᱥᱮ? ᱵᱷᱮᱜᱟᱨ ᱵᱷᱮᱜᱟᱨ, ᱟᱢ ᱫᱚ ᱵᱤᱠᱨᱚᱢ ᱴᱩᱰᱩ, ᱤᱧ ᱥᱩᱵᱨᱚᱛᱚ ᱴᱩᱰᱩ, ᱟᱢ ᱵᱟᱵᱟᱣᱟᱜ ᱧᱩᱛᱩᱢ ᱟᱞᱟᱫᱟ, ᱤᱧ ᱵᱟᱵᱟᱣᱟᱜ ᱧᱩᱛᱩᱢ ᱟᱞᱟᱫᱟ, ᱟᱞᱟᱫᱟ ᱛᱮᱠᱚ ᱩᱨᱩᱢᱮᱭᱟ ᱦᱚᱲ, ᱤᱧ ᱟᱞᱟᱫᱟ ᱛᱮᱠᱚ ᱩᱨᱩᱢᱤᱧᱟ, ᱟᱢ ᱟᱞᱟᱫᱟ ᱛᱮᱞᱮ ᱩᱨᱩᱢᱮᱫ ᱢᱮᱭᱟ, ᱟᱢ ᱵᱟᱵᱟ ᱟᱞᱟᱫᱟ ᱛᱮᱞᱮ ᱩᱨᱩᱢᱮ ᱠᱟᱱᱟ, ᱦᱮᱸ ᱥᱮ ᱵᱟᱝ? ᱱᱚᱜᱼᱚ ᱱᱚᱣᱟ ᱜᱮ ᱠᱩᱠᱞᱤ ᱫᱚ, ᱚᱱᱮ ᱡᱮ ᱞᱟᱹᱭ ᱠᱮᱫᱟᱢ ᱢᱤᱫ ᱛᱮ, ᱮᱛᱚᱢ ᱟᱨ ᱠᱚᱸᱭᱮ ᱵᱟᱨ ᱫᱷᱟᱨᱮ ᱚᱝ ᱮᱱᱟᱭ, ᱵᱟᱨᱭᱟ ᱨᱩᱯ ᱧᱟᱢ ᱠᱮᱫᱟᱭ᱾ ᱱᱚᱜᱼᱚᱭ ᱡᱮ ᱨᱩᱯ ᱮ ᱧᱟᱢ ᱠᱮᱫᱟ ᱢᱤᱫᱴᱤᱡ, ᱢᱟᱨᱟᱝ ᱵᱩᱨᱩ ᱢᱤᱫᱴᱤᱡ ᱨᱩᱯ ᱮ ᱧᱟᱢ ᱠᱮᱫᱟ, ᱡᱟᱦᱮᱨ ᱟᱝᱜᱤ, ᱦᱮᱸ ᱥᱮ? ᱱᱚᱣᱟ ᱫᱚ ᱢᱟᱨᱟᱝ ᱵᱩᱨᱩ ᱟᱨ ᱡᱟᱦᱮᱨ ᱮᱨᱟ ᱫᱚ ᱵᱷᱮᱜᱟᱨ ᱵᱷᱮᱜᱟᱨ ᱜᱮᱭᱟ ᱠᱤᱱ, ᱠᱤᱱᱛᱩ ᱚᱱᱟ ᱫᱷᱚᱨᱚᱢ ᱠᱷᱚᱱᱟᱜ ᱡᱚᱠᱷᱚᱱ ᱟᱡ ᱨᱩᱯ ᱮ ᱦᱟᱹᱴᱤᱧ ᱡᱚᱝ ᱠᱟᱱᱟ, ᱠᱟᱹᱴᱤᱡ ᱡᱚᱴᱤᱞ ᱪᱟᱞᱟᱜ ᱠᱟᱱᱟ᱾ ᱱᱚᱜᱼᱚ ᱱᱚᱣᱟ ᱵᱷᱮᱜᱟᱨ ᱦᱤᱥᱟᱹᱵ ᱛᱮ ᱞᱮᱠᱷᱟ ᱜᱟᱱᱚᱜᱼᱟ ᱥᱮ ᱵᱟᱝ? ᱢᱮᱱᱫᱚ ᱫᱷᱚᱨᱚᱢ ᱠᱷᱚᱱᱟᱜ ᱩᱱᱤ ᱵᱷᱮᱜᱟᱨᱚᱜ ᱠᱟᱱᱟᱭ ᱥᱮ ᱵᱟᱝ, ᱡᱟᱦᱮᱨ ᱟᱝᱜᱤ ᱫᱷᱚᱨᱚᱢ ᱠᱷᱚᱱᱟᱜ ᱢᱟᱨᱟᱝ ᱵᱩᱨᱩ ᱵᱷᱮᱜᱟᱨᱚᱜ ᱠᱟᱱᱟᱭ ᱥᱮ ᱵᱟᱝ? ᱱᱚᱣᱟ ᱠᱟᱹᱴᱤᱡ ᱡᱩᱫᱤ ᱵᱩᱡᱽ ᱫᱟᱲᱮ ᱛᱟᱞᱟᱝ ᱠᱷᱟᱱᱮᱢ ᱛᱟᱦᱞᱮ᱾ ᱫᱷᱚᱨᱚᱢ ᱠᱷᱚᱱᱟᱜ ᱵᱷᱮᱜᱟᱨ ᱫᱚ ᱛᱚᱵᱮ ᱫᱷᱚᱨᱢᱚᱣᱟᱜ ᱨᱩᱞ ᱛᱮᱜᱮ ᱪᱟᱞᱟᱜ ᱫᱚ ᱦᱩᱭ ᱟᱹᱠᱤᱱᱟ, ᱢᱮᱱᱠᱷᱟᱱ ᱫᱷᱚᱨᱢᱚ ᱠᱷᱚᱱ ᱫᱚ ᱟᱹᱠᱤᱱ ᱫᱚ ᱵᱷᱮᱜᱟᱨ ᱫᱚᱠᱤᱱ ᱵᱷᱮᱜᱟᱨ ᱟᱠᱟᱱᱟ, ᱛᱚᱵᱮ ᱫᱷᱚᱨᱢᱚᱣᱟᱜ ᱨᱩᱞ ᱛᱮᱜᱮ ᱪᱟᱞᱟᱜ ᱦᱩᱭ ᱟᱹᱠᱤᱱᱟ᱾ ᱦᱮᱸ, ᱦᱮᱸ, ᱴᱷᱤᱠ ᱜᱮᱭᱟ᱾ ᱛᱟᱦᱞᱮ ᱟᱨ ᱢᱤᱫᱴᱤᱡ ᱠᱚᱥᱪᱟᱱ ᱱᱚᱰᱮ ᱦᱤᱡᱩᱜ ᱠᱟᱱ ᱛᱟᱞᱟᱝᱟ᱾ ᱛᱟᱦᱞᱮ ᱯᱮᱭᱟ ᱠᱚ ᱧᱟᱢᱚᱜ ᱠᱟᱱᱟ ᱛᱚ, ᱢᱤᱫᱴᱤᱡ ᱫᱷᱚᱨᱢᱚ, ᱢᱤᱫᱴᱤᱡ ᱢᱟᱨᱟᱝ ᱵᱩᱨᱩ, ᱢᱤᱫᱴᱤᱡ ᱡᱟᱦᱮᱨ ᱮᱨᱟ᱾ ᱵᱟᱝᱜᱮ, ᱱᱚᱝᱠᱟ ᱫᱚ ᱵᱟᱝᱟ᱾ ᱠᱟᱨᱚᱱ ᱫᱚ ᱦᱟᱸᱜ ᱱᱩᱠᱤᱱ ᱠᱤᱱ ᱧᱟᱢ ᱠᱮᱫᱟ, ᱢᱟᱱᱮ ᱫᱷᱚᱨᱢᱚ ᱦᱚᱸᱭ ᱧᱟᱢᱟ᱾ ᱟᱨ ᱢᱤᱫ ᱫᱷᱟᱣ ᱞᱟᱹᱭ ᱛᱟᱞᱟᱝ ᱢᱮ᱾ ᱡᱟᱦᱮᱨ ᱟᱭᱳ ᱢᱟᱨᱟᱝ ᱵᱩᱨᱩ ᱡᱟᱦᱟᱸ ᱫᱟᱲᱮ ᱠᱤᱱ ᱧᱟᱢᱟ, ᱚᱱᱟ ᱫᱟᱲᱮ ᱧᱟᱢ ᱞᱮᱠᱷᱟᱱ ᱜᱮ ᱫᱷᱚᱨᱢᱚ ᱦᱚᱸᱭ ᱧᱟᱢᱟ᱾ ᱡᱮ ᱫᱷᱚᱨᱢᱚ ᱧᱩᱛᱩᱢ ᱛᱮ ᱟᱨᱦᱚᱸ, ᱫᱷᱚᱨᱢᱚ ᱧᱩᱛᱩᱢ ᱛᱮ ᱟᱨᱦᱚᱸ ᱡᱟᱦᱟᱱᱟᱜ ᱫᱟᱲᱮ ᱵᱚᱸᱜᱟ ᱟᱭ ᱦᱩᱭᱩᱜᱼᱟ, ᱚᱱᱠᱟ ᱫᱚ ᱵᱟᱹᱱᱩᱜᱼᱟ᱾ ᱟᱪᱪᱷᱟ, ᱫᱟᱲᱮ ᱵᱚᱸᱜᱟ ᱫᱚ ᱚᱱᱠᱟ ᱥᱟᱹᱨᱤ ᱫᱷᱚᱨᱚᱢ ᱨᱮᱦᱚᱸ ᱱᱟᱦᱟᱜ ᱢᱮᱱᱟᱜᱼᱟ, ᱡᱚᱢᱥᱤᱢ ᱵᱤᱱᱛᱤ ᱨᱮᱦᱚᱸ ᱡᱮ ᱢᱟᱨᱟᱝ ᱵᱩᱨᱩ ᱡᱟᱦᱮᱨ ᱮᱨᱟ ᱵᱚᱸᱜᱟ ᱟᱠᱚ ᱠᱷᱟᱱ ᱜᱮ, ᱱᱩᱠᱩ ᱢᱚᱬᱮ ᱠᱚ ᱛᱩᱨᱩᱭ ᱠᱚ, ᱱᱩᱠᱩ ᱵᱚᱸᱜᱟ ᱟᱠᱚ ᱠᱷᱟᱱ ᱜᱮ ᱦᱟᱱᱠᱤᱱ ᱡᱟᱦᱟᱸᱭ ᱥᱤᱥᱤᱨᱡᱟᱹᱣᱤᱡ, ᱡᱟᱦᱟᱸᱭ ᱫᱚ ᱴᱷᱟᱹᱠᱩᱨ ᱡᱤᱣᱤ ᱱᱟᱦᱟᱜ ᱱᱚᱛᱮ ᱢᱮᱱᱚᱜ ᱠᱟᱱᱟᱭ, ᱟᱨ ᱴᱷᱟᱹᱠᱨᱟᱹᱱ, ᱱᱩᱠᱤᱱ ᱠᱤᱱ ᱧᱟᱢ ᱮᱫᱟ, ᱦᱮᱸ ᱥᱮ? ᱟᱫᱚ ᱱᱤᱛᱚᱜ ᱠᱟᱛᱷᱟ ᱦᱩᱭᱩᱜ ᱠᱟᱱᱟ, ᱫᱟᱲᱮ ᱥᱮᱫ ᱛᱮ ᱤᱫᱤ ᱞᱮᱠᱷᱟᱡ ᱫᱚ ᱦᱟᱸᱜ ᱯᱩᱨᱟᱹᱴᱟ ᱮᱱᱥᱟᱨ ᱵᱟᱞᱟᱝ ᱛᱤᱭᱳᱜ ᱫᱟᱲᱮᱭᱟᱜᱼᱟ, ᱵᱟᱞᱟᱝ ᱧᱟᱢ ᱦᱚᱫ ᱫᱟᱲᱮᱭᱟᱜᱼᱟ᱾ ᱠᱟᱛᱷᱟ ᱦᱩᱭᱩᱜ ᱠᱟᱱᱟ, ᱩᱱᱠᱩ ᱵᱷᱮᱜᱟᱨ ᱵᱷᱮᱜᱟᱨ ᱚᱥᱛᱤᱛᱛᱚ ᱞᱮᱠᱷᱟᱜ ᱛᱟᱠᱚᱣᱟ ᱥᱮ ᱵᱟᱝ ᱱᱚᱣᱟ? ᱵᱷᱮᱜᱟᱨ ᱵᱷᱮᱜᱟᱨ ᱚᱥᱛᱤᱛᱛᱚ ᱫᱚ ᱱᱚᱣᱟ ᱜᱮ, ᱫᱷᱚᱨᱢᱚᱣᱟᱜ ᱡᱟᱦᱟᱸ ᱠᱟᱱᱟ, ᱫᱷᱚᱨᱢᱚ ᱫᱚ ᱯᱩᱨᱟᱹ ᱱᱚᱣᱟ ᱡᱮᱜᱮᱛ, ᱯᱩᱨᱟᱹ ᱚᱣᱟᱝ, ᱦᱮᱸ ᱥᱮ? ᱫᱷᱚᱨᱢᱚ ᱫᱚ ᱯᱩᱨᱟᱹ ᱚᱣᱟᱝ ᱠᱟᱱᱟ, ᱟᱨ ᱫᱷᱚᱨᱢᱚ ᱛᱟᱞᱟ ᱨᱮᱜᱮ ᱡᱚᱛᱚ ᱦᱚᱲ ᱟᱵᱚ ᱛᱟᱦᱮᱸ ᱦᱩᱭ ᱟᱵᱚᱱᱟ, ᱡᱟᱦᱟᱸ ᱛᱤᱱᱟᱹᱜ ᱜᱮ᱾ ᱚᱱᱟ ᱴᱷᱤᱠ ᱜᱮᱭᱟ, ᱚᱱᱟ ᱫᱚ᱾ ᱦᱮᱸ, ᱮᱱᱠᱷᱟᱱ ᱢᱟᱨᱟᱝ ᱵᱩᱨᱩ ᱡᱟᱦᱮᱨ ᱟᱭᱳ ᱦᱚᱸ ᱫᱷᱚᱨᱢᱚ ᱛᱟᱞᱟ ᱨᱮᱱ ᱠᱟᱱ ᱜᱮᱭᱟ ᱠᱤᱱ, ᱦᱮᱸ ᱥᱮ? ᱟᱪᱪᱷᱟ, ᱫᱷᱚᱨᱢᱚ ᱛᱟᱞᱟ ᱨᱮᱱ᱾ ᱦᱳᱭ, ᱠᱟᱨᱚᱱ ᱫᱷᱚᱨᱢᱚ ᱴᱷᱮᱱ ᱠᱷᱚᱱᱟᱜ ᱜᱮ ᱦᱮᱡ ᱟᱠᱟᱱᱟ ᱤᱭᱟᱹ ᱫᱚ, ᱟᱭᱟᱜ ᱡᱟᱦᱟᱸ ᱫᱚ ᱫᱷᱚᱨᱢᱚ ᱛᱚᱢ ᱠᱟᱛᱮ ᱛᱟᱦᱮᱸ ᱠᱟᱱᱟ, ᱫᱷᱚᱨᱢᱚ ᱠᱷᱚᱱᱟᱜ ᱜᱮ ᱢᱟᱨᱟᱝ ᱵᱩᱨᱩ ᱠᱟᱛᱮ ᱢᱤᱫ ᱮᱛᱚᱢ ᱛᱮ ᱚᱝ ᱮᱱᱟᱭ, ᱡᱟᱹᱦᱤᱨ ᱟᱝᱜᱤ ᱠᱟᱛᱮ ᱢᱤᱫ ᱫᱚ ᱠᱚᱭᱮ ᱛᱮ ᱚᱝ ᱮᱱᱟᱭ᱾ ᱱᱚᱰᱮ ᱜᱮ, ᱱᱚᱰᱮ ᱠᱟᱹᱴᱤᱡ ᱛᱷᱤᱨᱚᱜ ᱛᱟᱞᱟᱝ ᱢᱮ, ᱛᱷᱤᱨᱮᱫ ᱢᱤᱭᱟᱹᱧ᱾ ᱱᱚᱰᱮ ᱟᱨ ᱢᱤᱫᱴᱤᱡ ᱠᱚᱥᱪᱟᱱ ᱨᱟᱠᱟᱵ ᱦᱮᱡ ᱮᱱ ᱛᱟᱞᱟᱝᱟ ᱡᱮ, ᱠᱟᱹᱴᱤᱡ ᱡᱚᱴᱤᱞ ᱧᱚᱜ ᱜᱤᱧ ᱯᱨᱚᱥᱱᱚᱭᱮᱫᱟ ᱡᱮ, ᱱᱚᱜᱼᱚᱭ ᱡᱮᱢᱚᱱ ᱟᱵᱚ ᱦᱚᱸ ᱫᱷᱚᱨᱢᱚ ᱛᱟᱞᱟᱨᱮ ᱢᱮᱱᱟᱜ ᱵᱚᱱᱟ, ᱢᱟᱨᱟᱝ ᱵᱩᱨᱩ ᱡᱟᱦᱮᱨ ᱮᱨᱟ ᱦᱚᱸ ᱫᱷᱚᱨᱢᱚ ᱛᱟᱞᱟᱨᱮ ᱢᱮᱱᱟᱜ ᱠᱤᱱᱟᱹ, ᱡᱟᱦᱟᱸ ᱱᱤᱛᱚᱜ ᱢᱤᱫ ᱜᱷᱟᱹᱲᱤᱡ ᱢᱟᱲᱟᱝ ᱜᱮ ᱱᱟᱦᱟᱜ ᱮᱢ ᱞᱟᱹᱭ ᱠᱮᱫ ᱛᱟᱞᱟᱝ᱾ ᱟᱫᱚ ᱱᱚᱜᱼᱚᱭ ᱡᱮ ᱟᱵᱚ ᱫᱷᱚᱨᱢᱚ ᱛᱟᱞᱟᱨᱮ ᱢᱮᱱᱟᱜ ᱵᱚᱱᱟ, ᱠᱤᱱᱛᱩ ᱟᱵᱚ ᱛᱚ ᱟᱞᱟᱫᱟ ᱠᱟᱛᱮ ᱚᱥᱛᱤᱛᱛᱚ ᱱᱤᱛᱚᱜ ᱢᱮᱱᱟᱜ ᱛᱟᱵᱚᱱᱟ ᱥᱮ? ᱛᱚ ᱱᱚᱝᱠᱟ ᱜᱮ, ᱢᱟᱱᱮ ᱟᱵᱚᱣᱟᱜ ᱟᱞᱟᱫᱟ ᱚᱥᱛᱤᱛᱛᱚ ᱢᱮᱱᱟᱜᱼᱟ, ᱟᱨ ᱟᱢᱟᱜ ᱠᱟᱛᱷᱟ ᱞᱮᱠᱟᱛᱮ ᱫᱷᱚᱨᱢᱚ ᱦᱟᱜ ᱦᱚᱸ ᱚᱥᱛᱤᱛᱛᱚ ᱢᱮᱱᱟᱜᱼᱟ᱾ ᱱᱚᱣᱟ ᱠᱟᱛᱷᱟ ᱜᱮ ᱦᱟᱸᱰᱮᱧ ᱞᱟᱜᱟᱣ ᱞᱟᱹᱜᱤᱫᱚᱜ ᱠᱟᱱᱟ, ᱥᱮ ᱟᱢᱤᱧ ᱠᱩᱞᱤ ᱞᱟᱹᱜᱤᱫᱚᱜ ᱠᱟᱱᱟ ᱡᱮ ᱫᱷᱚᱨᱢᱚᱣᱟᱜ ᱟᱞᱟᱫᱟ ᱚᱥᱛᱤᱛᱛᱚ ᱟᱨ ᱢᱟᱨᱟᱝ ᱵᱩᱨᱩᱣᱟᱜ ᱟᱞᱟᱫᱟ ᱚᱥᱛᱤᱛᱛᱚ ᱟᱨ ᱡᱟᱦᱮᱨ ᱮᱨᱟᱣᱟᱜ ᱟᱞᱟᱫᱟ ᱚᱥᱛᱤᱛᱛᱚ, ᱱᱩᱠᱩ ᱯᱮ ᱦᱚᱲᱟᱜ ᱚᱥᱛᱤᱛᱛᱚ ᱠᱤ ᱟᱞᱟᱫᱟ ᱟᱞᱟᱫᱟ ᱜᱮᱭᱟ ᱥᱮ ᱢᱟᱱᱮ ᱚᱠᱟ ᱞᱮᱠᱟ? ᱱᱚᱣᱟ ᱦᱚᱸ ᱥᱟᱹᱨᱤ ᱠᱟᱛᱷᱟ ᱠᱟᱱᱟ᱾ ᱫᱷᱚᱨᱢᱚᱣᱟᱜ ᱡᱟᱦᱟᱸ ᱢᱤᱫᱴᱟᱝ ᱚᱥᱛᱤᱛᱛᱚ ᱢᱮᱱᱟᱜᱼᱟ, ᱟᱨ ᱱᱩᱠᱩ ᱫᱚᱠᱚ ᱫᱷᱚᱨᱢᱚ ᱫᱚᱭ ᱢᱟᱹᱞᱤᱠ ᱠᱟᱱᱟ ᱟᱨ ᱡᱟᱦᱮᱨ ᱟᱭᱳ ᱢᱟᱨᱟᱝ ᱵᱩᱨᱩ ᱫᱚᱠᱤᱱ ᱵᱚᱸᱜᱟ ᱠᱟᱱᱟ᱾ ᱦᱮᱸ ᱥᱮ? ᱟᱫᱚ ᱮᱱᱠᱷᱟᱱ ᱫᱚ ᱟᱞᱟᱫᱟ ᱫᱚ ᱚᱥᱛᱤᱛᱛᱚ ᱱᱤᱦᱟᱹᱛ ᱢᱮᱱᱟᱜᱼᱟ᱾ ᱦᱮᱸ, ᱦᱮᱸ, ᱱᱚᱣᱟ ᱜᱮ ᱵᱟᱲᱟᱭ ᱥᱟᱱᱟᱧ ᱠᱟᱱ ᱛᱟᱦᱮᱸᱱ᱾ ᱛᱟᱦᱞᱮ ᱯᱮᱭᱟ ᱡᱤᱱᱤᱥ ᱵᱚᱱ ᱧᱟᱢᱮᱫ ᱠᱚᱣᱟ, ᱢᱤᱫᱴᱤᱡ ᱫᱷᱚᱨᱢᱚ, ᱢᱤᱫᱴᱤᱡ ᱡᱟᱦᱮᱨ ᱮᱨᱟ, ᱢᱤᱫᱴᱤᱡ ᱢᱟᱨᱟᱝ ᱵᱩᱨᱩ, ᱦᱮᱸ ᱥᱮ ᱵᱟᱝ? ᱦᱳᱭ, ᱤᱱᱟᱹ ᱥᱟᱶᱛᱮ ᱟᱨᱦᱚᱸ ᱢᱚᱬᱮ ᱠᱚ ᱛᱩᱨᱩᱭ ᱠᱚᱫᱚ ᱦᱮᱸ, ᱩᱱᱠᱩ ᱢᱟ ᱢᱮᱱᱟᱜ ᱠᱚᱜᱮ᱾ ᱤᱧ ᱫᱚ ᱱᱚᱰᱮ ᱜᱮ ᱵᱟᱲᱟᱭ ᱥᱟᱱᱟᱧ ᱠᱟᱱ ᱛᱟᱦᱮᱸᱫ, ᱱᱩᱠᱩ ᱢᱟᱱᱮ ᱦᱤᱛᱟᱹᱞ ᱨᱮ ᱡᱟᱦᱟᱸ ᱞᱮᱠᱟ ᱚᱞ ᱥᱚᱫᱚᱨ ᱟᱠᱟᱱᱟ ᱥᱮ ᱯᱟᱲᱦᱟᱣ ᱠᱟᱹᱫᱟᱹᱧ ᱥᱮ ᱟᱢ ᱦᱚᱸ ᱱᱤᱛᱚᱜ ᱮᱢ ᱞᱟᱹᱭ ᱠᱮᱫ ᱛᱟᱞᱟᱝᱟ ᱡᱮ ᱟᱡ ᱜᱮ ᱚᱝ ᱮᱱᱟᱭ, ᱟᱨ ᱪᱮᱫ ᱢᱤᱫ ᱫᱚ ᱚᱝ ᱮᱱᱟᱭ ᱢᱤᱫ ᱥᱮᱫ ᱛᱮ, ᱢᱟᱨᱟᱝ ᱵᱩᱨᱩᱭᱮᱱᱟᱭ ᱢᱤᱫ ᱥᱮᱫ ᱮ ᱚᱝ ᱠᱟᱫᱟ, ᱡᱟᱦᱮᱨ ᱟᱝᱜᱤ ᱠᱟᱱᱟᱭ, ᱦᱮᱸ ᱥᱮ? ᱡᱟᱦᱮᱨ ᱟᱝᱜᱤ, ᱦᱮᱸ᱾ ᱦᱮᱸ, ᱛᱟᱦᱞᱮ ᱱᱚᱜᱼᱚ ᱱᱚᱰᱮ ᱜᱮ ᱢᱤᱫᱴᱤᱡ ᱠᱚᱥᱪᱟᱱ ᱛᱟᱦᱮᱸ ᱠᱟᱱᱟ, ᱡᱟᱦᱟᱸ ᱫᱚ ᱡᱮ ᱟᱡ ᱜᱮ ᱡᱩᱫᱤ ᱚᱝ ᱮᱱᱟᱭ, ᱛᱟᱦᱞᱮ ᱟᱡ ᱠᱟᱱ ᱜᱮᱭᱟᱭ ᱢᱟᱨᱟᱝ ᱵᱩᱨᱩ, ᱟᱡ ᱠᱟᱱ ᱜᱮᱭᱟᱭ ᱡᱟᱦᱮᱨ ᱮᱨᱟ, ᱱᱚᱜᱼᱚ ᱱᱚᱣᱟ ᱠᱟᱛᱷᱟᱧ ᱞᱟᱹᱭ ᱦᱚᱪᱚᱭᱮᱫ ᱛᱟᱦᱮᱸᱫ᱾ ᱟᱡ ᱠᱟᱱ ᱜᱮᱭᱟᱭ᱾ ᱟᱫᱚ ᱛᱟᱦᱞᱮ ᱠᱟᱹᱴᱤᱡ ᱜᱚᱱᱰᱚᱜᱳᱞ, ᱢᱟᱱᱮ ᱟᱡ ᱫᱚ ᱟᱡ ᱠᱟᱱᱟᱭ, ᱠᱤᱱᱛᱩ ᱟᱞᱟᱫᱟ ᱚᱥᱛᱤᱛᱛᱚ ᱞᱮᱠᱷᱟᱜ ᱠᱟᱱᱟ᱾ ᱱᱚᱜᱼᱚ ᱱᱚᱰᱮ ᱜᱮ ᱠᱟᱹᱴᱤᱡ ᱱᱤᱛᱚᱜ ᱜᱮᱞᱟᱝ ᱜᱚᱴᱟ ᱠᱮᱫᱟ, ᱡᱩᱫᱤᱭᱳ ᱢᱟᱱᱮ ᱵᱟᱝ ᱜᱚᱴᱟ ᱟᱠᱟᱱ ᱨᱮᱦᱚᱸ ᱯᱚᱨᱚᱵᱚᱨᱛᱤ ᱟᱨᱚ ᱡᱟᱦᱟᱸ ᱛᱤᱥ ᱜᱚᱴᱟᱭ ᱦᱩᱭᱩᱜᱼᱟ, ᱦᱚᱲ ᱦᱚᱸᱠᱚ ᱜᱚᱴᱟᱭ ᱢᱟ, ᱟᱞᱟᱝ ᱢᱚᱛᱚ ᱛᱮᱫᱚ ᱵᱟᱞᱟᱝ ᱤᱭᱟᱹ ᱫᱟᱲᱮᱭᱟᱜᱼᱟ᱾ ᱢᱤᱫ ᱜᱷᱟᱹᱲᱤᱡ ᱜᱮᱞᱟᱝ ᱜᱚᱴᱟ ᱠᱮᱫᱟ ᱡᱮ ᱵᱷᱮᱜᱟᱨ ᱵᱷᱮᱜᱟᱨ ᱟᱠᱚ, ᱟᱨᱚ ᱢᱤᱫ ᱜᱷᱟᱹᱲᱤᱡ ᱱᱤᱛᱚᱜ ᱧᱮᱞᱚᱜ ᱠᱟᱱᱟ ᱢᱤᱫ ᱜᱮᱭᱟᱭ᱾ ᱱᱚᱜᱼᱚ ᱱᱚᱰᱮ ᱠᱟᱹᱴᱤᱡ ᱚᱠᱟ ᱞᱮᱠᱟ ᱵᱩᱡᱷᱟᱹᱜ ᱠᱟᱱᱟ? ᱟᱫᱚ ᱱᱚᱜᱼᱚ ᱱᱟ ᱜᱮ ᱱᱟᱦᱟᱜ, ᱱᱚᱜᱼᱚ ᱱᱟ ᱵᱩᱡᱷᱟᱹᱣ ᱨᱮᱜᱮ ᱱᱟᱦᱟᱜ ᱜᱟᱱ ᱫᱚ ᱟᱹᱰᱤ ᱢᱩᱥᱠᱤᱞ ᱜᱮᱭᱟ᱾ ᱪᱮᱫᱟᱜ ᱥᱮ ᱡᱚᱛᱚ ᱦᱚᱲ ᱵᱚ ᱵᱩᱡᱷᱟᱹᱣ ᱮᱫᱟ ᱡᱮ ᱫᱷᱚᱨᱢᱚ ᱜᱮ ᱚᱝ ᱦᱟᱹᱴᱤᱧ ᱮᱱᱟᱭ, ᱢᱤᱫ ᱫᱚ ᱵᱟᱵᱟ ᱯᱟᱥᱴᱟ, ᱢᱤᱫ ᱫᱚ ᱟᱭᱳ ᱯᱟᱥᱴᱟ᱾ ᱟᱨ ᱱᱚᱣᱟ ᱚᱞ ᱢᱮᱱᱟᱜ ᱜᱮᱭᱟ᱾ ᱦᱮᱸ, ᱚᱞ ᱢᱮᱱᱟᱜ ᱜᱮᱭᱟ᱾ ᱱᱚᱰᱮ ᱜᱮ ᱥᱮ ᱠᱟᱹᱴᱤᱡ ᱵᱩᱡᱽ ᱨᱮ ᱦᱚᱭᱛᱚ᱾ ᱛᱟᱦᱞᱮ ᱮᱱᱠᱷᱟᱱ ᱡᱮᱦᱮᱛᱩ ᱚᱞ ᱢᱮᱱᱟᱜ ᱜᱮᱭᱟ, ᱮᱱᱠᱷᱟᱱ ᱱᱤᱛᱚᱜ ᱡᱩᱫᱤ ᱵᱚ ᱢᱮᱱᱟ, ᱟᱡ ᱢᱟᱭ ᱚᱝ ᱦᱟᱹᱴᱤᱧ ᱮᱱᱟ, ᱛᱟᱦᱞᱮ ᱫᱷᱚᱨᱢᱚ ᱟᱭᱳ ᱫᱚᱭ ᱛᱟᱦᱮᱸᱭᱮᱱᱟᱭ ᱥᱮ ᱱᱚᱰᱮ ᱢᱟᱨᱟᱝ ᱵᱩᱨᱩ ᱟᱨ ᱡᱟᱦᱮᱨ ᱟᱝᱜᱤ ᱡᱟᱦᱟᱸᱭ ᱞᱟᱹᱭᱚᱜ ᱠᱟᱱᱟᱭ, ᱱᱚᱣᱟ ᱢᱟᱨᱟᱝ ᱵᱩᱨᱩ ᱡᱟᱦᱮᱨ ᱟᱝᱜᱤ ᱟᱨ ᱫᱷᱚᱨᱢᱚ ᱮᱱᱠᱷᱟᱱ ᱢᱟᱠᱚ ᱯᱮᱭᱟᱜ ᱠᱟᱱᱟ᱾ ᱦᱮᱸ, ᱚᱱᱟ ᱜᱮᱥᱮ, ᱚᱱᱟ ᱜᱮ ᱤᱧᱟᱹᱜ ᱟᱨᱦᱚᱸ ᱵᱚ ᱢᱮᱱᱮᱜᱼᱟ, ᱫᱷᱚᱨᱢᱚ ᱟᱡ ᱜᱮ ᱚᱝ ᱦᱟᱹᱴᱤᱧ ᱮᱱᱟᱭ, ᱢᱤᱫ ᱫᱚ ᱮᱛᱚᱢ ᱛᱮ, ᱢᱤᱫ ᱫᱚ ᱠᱩᱭᱮ ᱛᱮ᱾ ᱮᱱᱠᱷᱟᱱ ᱱᱚᱣᱟ ᱦᱚᱸ ᱟᱹᱰᱤ ᱢᱟᱨᱟᱝ ᱠᱟᱛᱷᱟ ᱠᱟᱱᱟ, ᱦᱮᱸ ᱥᱮ? ᱚᱸᱰᱮ ᱜᱮ ᱠᱟᱹᱴᱤᱡ ᱡᱚᱴᱤᱞ ᱥᱤᱨᱡᱟᱹᱣ ᱠᱟᱱᱟ, ᱦᱚᱭᱛᱚ ᱤᱧᱟᱹᱜ ᱵᱚᱦᱚᱜ ᱨᱮ ᱡᱚᱴᱤᱞ ᱟᱠᱟᱱᱟ, ᱟᱯᱮ ᱠᱚᱴᱷᱮᱱ ᱦᱚᱭᱛᱚ ᱥᱚᱞᱦᱮ ᱜᱮᱭᱟ᱾ ᱟᱫᱚ ᱡᱟᱦᱟᱸ ᱞᱮᱠᱟ ᱵᱚᱱ ᱵᱩᱡᱷᱟᱹᱣ ᱮᱫᱟ ᱡᱮ ᱛᱚᱵᱮ ᱫᱷᱚᱨᱢᱚ ᱫᱚ ᱢᱮᱱᱟᱭ ᱜᱮᱭᱟ ᱟᱨ ᱟᱡᱟᱜ ᱨᱩᱯ ᱜᱮ ᱚᱝ ᱦᱟᱹᱴᱤᱧ ᱟᱠᱟᱫ ᱟᱭ, ᱱᱚᱣᱟ ᱫᱚ ᱟᱵᱚ ᱢᱟᱹᱱᱢᱤ ᱠᱚ ᱥᱩᱛᱩᱜ ᱥᱚᱡᱷᱮ ᱠᱟᱵᱚᱱ ᱞᱟᱹᱜᱤᱫ ᱜᱮ᱾ ᱦᱮᱸ ᱥᱮ? ᱟᱫᱚ ᱮᱱ ᱛᱮᱵᱚᱱ ᱢᱮᱱᱟ ᱵᱟᱝᱟ ᱛᱮᱭᱟᱨ ᱟᱠᱚ, ᱵᱟᱝᱟ, ᱵᱟᱝᱟ, ᱢᱮᱱᱟ ᱵᱟᱝᱟ ᱫᱷᱚᱨᱢᱚ ᱫᱚᱭ ᱟᱡ ᱠᱟᱱᱟ, ᱢᱮᱱᱠᱷᱟᱱ ᱱᱚᱣᱟ ᱫᱚ ᱢᱟᱹᱱᱢᱤ ᱛᱟᱞᱟᱨᱮ ᱱᱤᱛ ᱫᱚ ᱟᱭᱳ ᱯᱟᱥᱴᱟ, ᱱᱤᱛ ᱫᱚ ᱵᱟᱵᱟ ᱯᱟᱥᱴᱟ, ᱡᱟᱦᱟᱸ ᱚᱝ ᱫᱟᱲᱮ ᱱᱚᱣᱟ ᱫᱷᱟᱹᱨᱛᱤ ᱨᱮ ᱪᱟᱞ ᱠᱮᱜᱼᱟᱭ, ᱚᱱᱟ ᱞᱮᱠᱟᱛᱮ ᱛᱮᱦᱮᱧ ᱡᱟᱦᱮᱨ ᱨᱮᱵᱚᱱ ᱵᱚᱸᱜᱟᱭᱮᱜᱼᱟ᱾ ᱱᱤᱛ ᱫᱚ ᱡᱟᱦᱮᱨ ᱟᱭᱳ ᱯᱟᱥᱴᱟ ᱫᱚᱵᱚᱱ ᱵᱚᱸᱜᱟᱭᱮᱜᱼᱟ, ᱪᱮ ᱡᱟᱦᱮᱨ ᱟᱺᱜᱤ ᱪᱮ ᱡᱟᱦᱮᱨ ᱮᱨᱟ ᱯᱟᱥᱴᱟ ᱫᱚᱵᱚᱱ ᱵᱚᱸᱜᱟᱭᱮᱜᱼᱟ ᱦᱮᱲᱟᱜ ᱠᱟᱞᱚᱴ ᱛᱮ, ᱪᱮ ᱵᱟᱝ ᱜᱩᱞᱤ ᱯᱟᱹᱴᱷᱤ ᱛᱮ᱾ ᱢᱟᱨᱟᱝ ᱵᱩᱨᱩ ᱯᱟᱥᱴᱟ ᱫᱚᱵᱚ ᱵᱚᱸᱜᱟᱭᱮᱜᱼᱟ, ᱪᱮ ᱞᱤᱴᱟᱹ ᱵᱚ ᱢᱮᱛᱟᱜ ᱠᱟᱱ, ᱚᱱᱟ ᱧᱩᱛᱩᱢ ᱫᱚᱵᱚ ᱵᱚᱸᱜᱟᱭᱮᱜᱼᱟ ᱯᱩᱸᱰ ᱥᱤᱢ ᱥᱟᱺᱰᱤ ᱛᱮ ᱪᱮ ᱯᱩᱸᱰ ᱵᱚᱫᱟ ᱛᱮ᱾ ᱟᱨ ᱢᱚᱬᱮ ᱠᱚ ᱛᱮᱵᱚ ᱵᱚᱸᱜᱟᱭᱮᱜᱼᱟ ᱟᱨᱟᱜ ᱥᱟᱺᱰᱤ ᱛᱮ, ᱵᱟᱠᱷᱟᱱ ᱟᱨᱟᱜ ᱵᱚᱫᱟ ᱛᱮ᱾ ᱟᱨ ᱛᱩᱨᱩᱭ ᱠᱚᱫᱚ ᱵᱟᱵᱚ ᱵᱚᱸᱜᱟ ᱟᱠᱚᱣᱟ, ᱩᱱᱠᱩ ᱫᱚ ᱢᱚᱬᱮ ᱠᱚ ᱧᱟᱢ ᱞᱮᱠᱷᱟᱱ ᱜᱮ ᱛᱩᱨᱩᱭ ᱠᱚᱫᱚ ᱠᱚ ᱧᱟᱢᱟ, ᱦᱮᱸ ᱥᱮ? ᱟᱫᱚ ᱵᱚᱭᱦᱟ, ᱪᱮᱫ ᱤᱧ ᱞᱟᱹᱭᱟ, ᱴᱷᱤᱠ ᱜᱮ ᱞᱟᱹᱭ ᱤᱫᱤ ᱠᱮᱫᱟᱢ, ᱠᱤᱱᱛᱩ ᱱᱚᱣᱟ ᱦᱚᱸᱛᱚ ᱢᱟᱱᱮ ᱥᱟᱹᱨᱤ ᱫᱷᱚᱨᱚᱢ ᱦᱚᱲ ᱴᱷᱮᱱ ᱦᱚᱸᱛᱚ ᱱᱤᱝᱠᱟᱹ ᱜᱮ ᱵᱟᱠᱠᱷᱟ ᱢᱮᱱᱟᱜᱼᱟ᱾ ᱛᱟᱦᱞᱮ ᱪᱤᱠᱟᱹ ᱛᱮᱵᱚᱱ ᱵᱷᱮᱜᱟᱨᱟ, ᱱᱚᱣᱟ ᱫᱚ ᱥᱟᱹᱨᱤ ᱫᱷᱚᱨᱚᱢ ᱨᱮᱱᱟᱜ ᱠᱟᱱᱟ ᱥᱮ ᱥᱟᱨᱱᱟ ᱫᱷᱚᱨᱚᱢ ᱨᱮᱱᱟᱜ ᱠᱟᱱᱟ? ᱦᱳᱭ, ᱱᱮᱜᱼᱮ ᱱᱤᱛᱚᱜ ᱠᱟᱛᱷᱟ ᱫᱚ ᱱᱚᱜᱼᱚ ᱱᱚᱰᱮᱢ ᱠᱚᱵᱟᱜ ᱟᱠᱟᱜᱼᱟ, ᱦᱮᱸ ᱥᱮ? ᱟᱫᱚ ᱠᱟᱛᱷᱟ ᱫᱚ ᱦᱩᱭᱩᱜ ᱠᱟᱱᱟ, ᱮᱱᱠᱷᱟᱱ ᱥᱟᱹᱨᱤ ᱫᱷᱚᱨᱚᱢ ᱥᱟᱨᱱᱟ ᱫᱷᱚᱨᱚᱢ ᱢᱤᱫ ᱜᱮᱭᱟ, ᱱᱚᱣᱟ ᱠᱟᱛᱷᱟ ᱦᱮᱸ, ᱞᱮᱠᱷᱟ ᱡᱮᱦᱮᱛᱩ ᱢᱤᱫ ᱜᱮ ᱵᱚᱸᱜᱟ ᱵᱩᱨᱩ ᱧᱮᱞᱚᱜ ᱠᱟᱱᱟ, ᱢᱤᱫ ᱜᱮ ᱡᱚᱛᱚ ᱠᱤᱪᱷᱩ, ᱦᱮᱸ ᱥᱮ? ᱦᱳᱭ, ᱛᱟᱦᱞᱮ ᱛᱚ ᱢᱤᱫᱚᱜ ᱞᱟᱹᱠᱛᱤ ᱛᱟᱦᱮᱸ ᱠᱟᱱᱟ ᱥᱮ? ᱦᱮᱸ, ᱢᱤᱫᱚᱜ ᱞᱟᱹᱠᱛᱤ ᱛᱟᱦᱮᱸ ᱠᱟᱱᱟ᱾ ᱟᱫᱚ ᱯᱚᱱᱰᱤᱛ ᱨᱚᱜᱷᱩᱱᱟᱛᱷ ᱢᱩᱨᱢᱩ, ᱩᱱᱤ ᱫᱚᱭ ᱟᱵᱚᱣᱟᱜ ᱫᱷᱚᱨᱚᱢ ᱡᱟᱦᱟᱸ ᱵᱚᱱ ᱧᱩᱛᱩᱢ ᱫᱚᱨᱠᱟᱨᱚᱜ ᱠᱟᱱᱟ, ᱟᱨᱮ ᱤᱧ ᱫᱚᱧ ᱵᱤᱠᱨᱚᱢ ᱠᱟᱱᱟ, ᱢᱮᱱᱠᱷᱟᱱ ᱴᱩᱰᱩ ᱯᱟᱹᱨᱤᱥ ᱦᱚᱲ ᱠᱟᱱ ᱜᱤᱭᱟᱹᱧ, ᱟᱢ ᱦᱚᱸ ᱥᱩᱵᱨᱚᱛᱚ ᱠᱟᱱᱟ, ᱢᱮᱱᱠᱷᱟᱱ ᱴᱩᱰᱩ ᱯᱟᱹᱨᱤᱥ ᱦᱚᱲ ᱠᱟᱱ ᱜᱤᱭᱟᱹᱧ, ᱮᱱᱠᱷᱟᱱ ᱢᱤᱫ ᱯᱟᱹᱨᱤᱥ ᱦᱚᱲ ᱠᱟᱱ ᱜᱮᱭᱟᱞᱟᱝ, ᱦᱮᱸ ᱥᱮ? ᱟᱫᱚ ᱢᱤᱫᱴᱟᱝ ᱧᱩᱛᱩᱢ, ᱢᱤᱫᱴᱟᱝ ᱢᱟᱱᱮ ᱞᱮᱠᱷᱟ ᱡᱚᱠᱷᱟ ᱨᱮ ᱦᱤᱡᱩᱜ ᱫᱚᱨᱠᱟᱨᱚᱜ ᱠᱟᱱᱟ, ᱦᱮᱸ ᱥᱮ? ᱢᱤᱫᱴᱟᱝ ᱧᱩᱛᱩᱢ ᱫᱚᱨᱠᱟᱨᱚᱜ ᱠᱟᱱᱟ, ᱧᱩᱛᱩᱢ᱾ ᱢᱤᱫᱴᱟᱝ ᱧᱩᱛᱩᱢ ᱢᱤᱫᱴᱟᱝ ᱫᱚᱨᱠᱟᱨᱚᱜ ᱠᱟᱱᱟ ᱵᱷᱟᱨᱚᱛ ᱥᱚᱨᱠᱟᱨᱟᱜ ᱠᱷᱟᱛᱟ ᱨᱮ᱾ ᱟᱪᱪᱷᱟ᱾ ᱟᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱚᱸᱰᱮ ᱡᱚᱠᱷᱚᱱ ᱧᱩᱛᱩᱢ ᱫᱚᱨᱠᱟᱨᱚᱜ ᱠᱟᱱᱟ, ᱟᱫᱚ ᱜᱩᱨᱩ ᱜᱚᱢᱠᱮ ᱫᱚ ᱟᱵᱚ ᱡᱟᱦᱟᱸ ᱛᱤᱱᱟᱹᱜ ᱜᱮ ᱫᱷᱟᱹᱨᱛᱤ ᱥᱤᱨᱡᱚᱱ ᱨᱮ ᱢᱟᱲᱟᱝ ᱠᱷᱚᱱ ᱡᱚᱛᱚ ᱠᱷᱚᱱᱟᱜ ᱢᱟᱲᱟᱝ ᱥᱤᱨᱡᱚᱱ ᱫᱚ ᱥᱟᱱᱛᱟᱲ ᱪᱮ ᱵᱚᱱ ᱞᱟᱲᱠᱟ ᱠᱟᱱᱟ ᱪᱮ ᱵᱚᱱ ᱵᱤᱦᱟᱨᱤ ᱠᱟᱱᱟ, ᱱᱚᱝᱠᱟ ᱫᱚ ᱫᱷᱟᱹᱨᱛᱤ ᱥᱤᱨᱡᱚᱱ ᱵᱟᱝ ᱛᱟᱦᱮᱸ ᱠᱟᱱᱟ᱾ ᱫᱷᱟᱹᱨᱛᱤ ᱥᱤᱨᱡᱚᱱ ᱨᱮ ᱡᱚᱠᱷᱚᱱ ᱢᱟᱹᱱᱢᱤ ᱠᱚ ᱥᱤᱨᱡᱚᱱ ᱠᱟᱱᱟ, ᱩᱱ ᱟᱵᱚᱣᱟᱜ ᱧᱩᱛᱩᱢ ᱛᱟᱦᱮᱸ ᱠᱟᱱᱟ ᱡᱮ ᱵᱚᱱ ᱥᱟᱱᱛᱟᱲ ᱠᱟᱱᱟ ᱢᱮᱱᱛᱮ? ᱵᱟᱝ᱾ ᱩᱱ ᱫᱚ ᱢᱟᱹᱱᱢᱤ, ᱚᱱᱟ ᱦᱤᱛᱟᱹᱞ ᱨᱮ ᱡᱟᱦᱟᱸᱭ ᱢᱮᱱᱮᱜᱼᱟ, ᱚᱱᱟ ᱫᱚ ᱢᱟᱹᱱᱢᱤ ᱥᱤᱨᱡᱚᱱ ᱠᱟᱛᱷᱟ ᱠᱟᱱᱟ᱾ ᱟᱪᱪᱷᱟ, ᱟᱪᱪᱷᱟ᱾ ᱱᱚᱰᱮ ᱫᱚ ᱚᱠᱟ ᱴᱷᱮᱱ ᱦᱚᱸ ᱡᱮ ᱥᱟᱱᱛᱟᱲ ᱪᱮ ᱞᱟᱲᱠᱟ ᱪᱮ ᱢᱩᱱᱰᱟᱹ ᱩᱨᱟᱹᱝ ᱚᱞ ᱜᱮ ᱵᱟᱹᱪᱩᱜ ᱟᱱᱟᱝ ᱱᱚᱰᱮ ᱫᱚ᱾ ᱱᱚᱰᱮ ᱫᱚ ᱢᱮᱱᱟᱜᱼᱟ, ᱜᱩᱨᱩ ᱜᱚᱢᱠᱮ ᱫᱮᱭᱟ ᱯᱟᱥᱴᱟ ᱨᱮ ᱚᱞ ᱟᱠᱟᱫ ᱱᱟᱦᱟᱜ, ᱢᱮᱱᱮᱜᱼᱟᱭ, ᱢᱟᱨᱮ ᱦᱟᱯᱲᱟᱢ ᱠᱚᱣᱟᱜ ᱠᱟᱛᱷᱟ ᱞᱮᱠᱟᱛᱮ ᱫᱷᱟᱹᱨᱛᱤ ᱥᱤᱨᱡᱚᱱ ᱟᱨ ᱢᱟᱹᱱᱢᱤ ᱥᱤᱨᱡᱚᱱ ᱢᱟᱨᱮ ᱦᱟᱯᱲᱟᱢ ᱠᱚᱣᱟᱜ ᱠᱟᱛᱷᱟ ᱞᱮᱠᱟᱛᱮ ᱫᱷᱟᱹᱨᱛᱤ ᱥᱤᱨᱡᱚᱱ ᱫᱚ ᱢᱟᱹᱱᱢᱤ ᱥᱤᱨᱡᱚᱱ ᱨᱮᱭᱟᱜ ᱠᱟᱛᱷᱟ, ᱦᱮᱸ ᱥᱮ? ᱦᱤᱛᱟᱹᱞ ᱦᱤᱛᱨᱟᱹ ᱥᱟᱨᱡᱚᱢ ᱫᱩᱨᱟᱹᱝ, ᱦᱮᱸ ᱥᱮ? ᱟᱪᱪᱷᱟ, ᱱᱚᱰᱮ ᱛᱟᱦᱞᱮ ᱢᱤᱫᱴᱤᱡ ᱠᱩᱠᱞᱤ ᱟᱨᱚ ᱨᱟᱠᱟᱵ ᱠᱟᱱ ᱛᱟᱞᱟᱝᱟ ᱡᱮ, ᱡᱮᱦᱮᱛᱩ ᱞᱟᱹᱭ ᱫᱟ ᱢᱟᱨᱮ ᱦᱟᱯᱲᱟᱢ ᱠᱚᱣᱟᱜ ᱠᱟᱛᱷᱟ ᱞᱮᱠᱟᱛᱮ, ᱠᱤᱱᱛᱩ ᱢᱟᱨᱮ ᱦᱟᱯᱲᱟᱢ ᱠᱚᱣᱟᱜ ᱠᱟᱛᱷᱟ ᱨᱮ ᱥᱤᱨᱡᱚᱱ ᱛᱮᱛᱮᱫ ᱥᱮ ᱥᱤᱨᱡᱚᱱ ᱠᱟᱛᱷᱟ ᱠᱚᱫᱚ ᱠᱟᱹᱴᱤᱡ ᱵᱷᱮᱜᱟᱨᱟ ᱦᱤᱛᱟᱹᱞ ᱠᱷᱚᱱᱟᱜ ᱱᱟᱦᱟᱜ᱾